ᱡᱚᱦᱟᱨ᱾ ᱛᱮᱦᱮᱧᱟᱜ ᱜᱟᱞᱚᱪ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱦᱟᱯᱲᱟᱢ ᱠᱚᱣᱟᱜ ᱠᱟᱛᱷᱟ ᱟᱨ ᱜᱩᱨᱩ ᱜᱚᱢᱠᱮ ᱛᱤᱠᱤᱱᱟᱜ ᱩᱫᱩᱜ ᱰᱟᱦᱟᱨ ᱞᱮᱠᱟᱛᱮ ᱥᱤᱠᱷᱱᱟᱹᱛᱚᱜᱼᱟ ᱵᱚᱱ, ᱡᱩᱢᱤᱫᱚᱜᱼᱟ ᱵᱚᱱ᱾ ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱟᱨ ᱡᱩᱢᱤᱫ ᱰᱟᱦᱟᱨ ᱢᱟᱨᱥᱟᱞ ᱰᱟᱦᱟᱨ ᱛᱮ ᱥᱮᱱᱚᱜ ᱞᱟᱹᱜᱤᱫ ᱛᱮᱦᱮᱧᱟᱜ ᱜᱟᱞᱚᱪ ᱟᱠᱷᱲᱟ ᱨᱮ ᱢᱮᱱᱟᱜ ᱠᱤᱱᱟ ᱜᱚᱢᱠᱮ ᱨᱚᱵᱤᱱ ᱢᱩᱨᱢᱩ, ᱥᱩᱛᱨᱮᱛ, ᱵᱤᱭᱳ ᱟᱥᱮᱠᱟ, ᱠᱷᱚᱫᱤ ᱠᱩᱫᱩᱨ ᱠᱷᱚᱱ᱾ ᱟᱨ ᱱᱚᱣᱟ ᱜᱟᱞᱢᱟᱨᱟᱣ ᱫᱚ ᱱᱤᱛᱚᱜ ᱠᱚᱨᱚᱧᱡᱤᱭᱟ ᱵᱞᱚᱠ ᱨᱮ ᱜᱩᱨᱞᱟᱹᱜ ᱠᱟᱱ ᱢᱤᱫ ᱜᱷᱚᱴᱚᱱ ᱤᱫᱤ ᱠᱟᱛᱮ ᱜᱟᱞᱢᱟᱨᱟᱣ ᱛᱟᱞᱟᱛᱮ ᱟᱵᱚ ᱥᱟᱶᱛᱟ ᱨᱤᱱ ᱦᱚᱲ ᱠᱚ ᱪᱤᱨᱜᱟᱹᱞ ᱠᱚ ᱞᱟᱹᱜᱤᱫ᱾ ᱱᱚᱣᱟ ᱜᱷᱚᱴᱚᱱ ᱨᱮ ᱡᱟᱦᱟᱸ ᱯᱟᱦᱴᱟ ᱨᱤᱱ ᱦᱚᱲ ᱜᱮᱵᱚᱱ ᱦᱟᱨᱟᱣ ᱟᱠᱟᱱ, ᱫᱤᱠᱩ ᱫᱚᱠᱚ ᱡᱤᱛᱠᱟᱹᱨ ᱟᱠᱟᱱᱟ᱾ ᱟᱨ ᱱᱚᱝᱠᱟ ᱜᱮ ᱡᱩᱫᱤ ᱟᱵᱚ ᱟᱵᱚ ᱵᱷᱤᱛᱤᱨ ᱨᱮ ᱛᱟᱯᱟᱢ ᱛᱩᱯᱩᱫ ᱦᱩᱭᱩᱜᱼᱟ, ᱮᱱᱠᱷᱟᱱ ᱥᱟᱶᱛᱟ ᱞᱟᱦᱟᱜ ᱞᱟᱹᱜᱤᱫ, ᱟᱵᱚᱣᱟᱜ ᱦᱚᱠ ᱟᱹᱭᱫᱟᱹᱨ ᱧᱟᱢ ᱞᱟᱹᱜᱤᱫ ᱛᱤᱥ ᱵᱚᱱ ᱩᱭᱦᱟᱹᱨᱟ? ᱡᱟᱦᱟᱸ ᱛᱤᱱᱟᱹᱜ ᱱᱚᱝᱠᱟᱱᱟᱜ ᱜᱷᱚᱴᱚᱱ ᱟᱵᱚ ᱥᱟᱶᱛᱟ ᱨᱮ ᱦᱩᱭᱩᱜᱼᱟ, ᱩᱱᱟᱹᱜ ᱜᱮ ᱟᱵᱚᱣᱟᱜ ᱠᱩᱠᱢᱩ ᱡᱩᱢᱤᱫ ᱟᱨ ᱡᱤᱛᱠᱟᱹᱨ ᱫᱚ ᱟᱵᱚ ᱠᱷᱚᱱ ᱥᱟᱦᱟ ᱤᱫᱤᱜᱼᱟ᱾ ᱦᱮᱸ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱢᱮᱱᱮᱫ ᱞᱤᱧ, ᱢᱟᱥᱮ ᱟᱹᱵᱤᱱᱟᱜ ᱩᱯᱨᱩᱢ ᱠᱟᱹᱡ ᱞᱟᱹᱭ ᱧᱚᱜ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱨᱚᱵᱤ ᱢᱩᱨᱢᱩ, ᱠᱷᱤᱲᱤᱭᱟᱹ ᱯᱳᱥᱴ, ᱠᱷᱚᱲᱤ ᱠᱩᱫᱩᱨ ᱵᱤᱭᱳ ᱟᱥᱮᱠᱟ ᱥᱮᱠᱨᱮᱴᱟᱨᱤ ᱠᱟᱱᱟᱞᱤᱧ᱾ ᱟᱹᱞᱤᱧ ᱫᱚ ᱱᱟᱦᱟᱜ ᱟᱹᱞᱤᱧᱟᱜ ᱩᱯᱨᱩᱢ ᱞᱤᱧ ᱞᱟᱹᱭ ᱧᱚᱜᱟ᱾ ᱟᱹᱞᱤᱧ ᱫᱚ ᱵᱟᱦᱟᱫᱩᱨ ᱥᱚᱨᱮᱱ, ᱟᱨ ᱟᱹᱞᱤᱧ ᱫᱚ ᱱᱟᱦᱟᱜ ᱥᱟᱱᱛᱟᱲ ᱡᱩᱢᱤᱫ ᱜᱟᱶᱛᱟ ᱨᱤᱱᱤᱡ, ᱟᱹᱞᱤᱧ ᱫᱚ ᱱᱟᱦᱟᱜ ᱡᱚᱜᱚ ᱥᱩᱛᱨᱮᱛ ᱠᱟᱱᱟᱞᱤᱧ᱾ ᱟᱨ ᱡᱩᱢᱤᱫ ᱢᱚᱰᱮᱞ ᱵᱤᱡᱽᱱᱮᱥ ᱡᱟᱦᱟᱸ ᱵᱟᱨᱤᱯᱟᱫᱟ ᱨᱮ ᱪᱟᱞᱟᱜ ᱠᱟᱱᱟ, ᱚᱱᱟ ᱨᱤᱱᱤᱡ ᱯᱷᱟᱣᱩᱱᱰᱟᱨ ᱢᱮᱢᱵᱟᱨ ᱠᱟᱱᱟᱞᱤᱧ᱾ ᱴᱷᱤᱠ ᱜᱮᱭᱟ, ᱠᱤᱪᱷᱩ ᱜᱟᱱ ᱟᱹᱵᱤᱱ ᱥᱟᱞᱟᱜ ᱞᱟᱝ ᱜᱟᱞᱢᱟᱨᱟᱣ ᱧᱚᱜᱟ᱾ ᱢᱮᱱᱮᱫᱼᱟ ᱞᱤᱧ, ᱱᱚᱣᱟ ᱡᱟᱦᱟᱸ ᱟᱵᱚᱣᱟᱜ ᱱᱟᱦᱟᱜ ᱥᱮᱸᱜᱮᱞ ᱚᱵᱷᱤᱡᱟᱱ ᱠᱚ ᱥᱟᱞᱟᱜ ᱡᱟᱦᱟᱸ ᱛᱟᱵᱚ ᱟᱵᱚᱣᱟᱜ ᱱᱚᱣᱟ ᱱᱤᱛᱚᱜ ᱱᱟᱦᱟᱜ ᱠᱷᱚᱨᱚᱯᱚᱴᱟ ᱪᱟᱹᱞᱩᱜ ᱠᱟᱱᱟ, ᱟᱨ ᱱᱚᱣᱟ ᱵᱟᱨᱮᱛᱮ ᱱᱟᱥᱮᱱᱟᱜ ᱞᱟᱹᱭ ᱧᱚᱜ ᱵᱤᱱ᱾ ᱚᱱᱟ ᱱᱟᱦᱟᱜ ᱛᱟᱵᱚ ᱟᱹᱵᱤᱱᱟᱜ ᱡᱟᱦᱟᱱᱟᱜ ᱠᱩᱠᱞᱤ ᱵᱤᱱ ᱫᱚᱦᱚᱭᱮᱫᱼᱟ, ᱟᱹᱰᱤ ᱵᱮᱥ ᱠᱟᱛᱷᱟ ᱠᱟᱱᱟ᱾ ᱱᱚᱣᱟ ᱥᱚᱢᱟᱡᱽ ᱨᱮᱫᱚ ᱱᱚᱣᱟ ᱛᱚ ᱠᱩᱠᱞᱤ ᱫᱚ ᱱᱤᱦᱟᱹᱛᱤ ᱫᱚᱦᱚ ᱫᱚᱨᱠᱟᱨ ᱠᱟᱱ ᱜᱮᱭᱟ᱾ ᱢᱟᱱᱮ ᱱᱚᱝᱠᱟ ᱥᱚᱢᱟᱡᱽ ᱨᱮ ᱱᱤᱛᱚᱜ ᱡᱮ ᱧᱮᱞᱚᱜᱚᱜ ᱠᱟᱱᱟ, ᱵᱷᱮᱜᱮᱫ ᱛᱟᱵᱚ, ᱵᱷᱮᱜᱟᱨ ᱵᱷᱮᱜᱟᱨ ᱡᱮ ᱢᱮᱱ ᱠᱟᱜ ᱢᱮ, ᱟᱹᱨᱤᱪᱟᱹᱞᱤ ᱵᱚ ᱢᱮᱱ ᱞᱮᱠᱷᱟᱱ ᱵᱮᱥᱚᱜᱚᱜᱼᱟ᱾ ᱜᱷᱚᱴᱚᱱᱟ ᱛᱮ ᱢᱮᱱ ᱞᱮᱠᱷᱟᱱ ᱫᱚ ᱟᱵᱚ ᱱᱚᱰᱮ ᱢᱮᱱᱟᱭᱟ ᱯᱤᱛᱷᱚ ᱥᱚᱨᱮᱱ ᱟᱨ ᱥᱨᱤᱫᱷᱚᱨ ᱴᱩᱰᱩ᱾ ᱱᱩᱠᱤᱱ ᱦᱩᱭᱩᱜ ᱠᱟᱱᱟ ᱠᱤᱱ, ᱟᱹᱠᱤᱱ ᱥᱨᱤᱫᱷᱚᱨ ᱦᱚᱯᱚᱱ ᱮᱨᱟ ᱯᱤᱛᱷᱚ ᱴᱩᱰᱩᱭ ᱠᱤᱢᱤᱱ ᱟᱠᱟᱫᱮᱭᱟ᱾ ᱤᱭᱟᱹ, ᱠᱤᱢᱤᱱ ᱫᱚ ᱵᱟᱝ, ᱟᱹᱜᱩ ᱟᱠᱟᱫᱮᱭᱟ᱾ ᱡᱮᱦᱮᱛᱩ ᱟᱹᱠᱤᱱᱟᱜ ᱵᱟᱯᱞᱟ, ᱱᱩᱭ ᱦᱚᱸ ᱥᱮᱸᱜᱮᱞ ᱯᱚᱨᱤᱵᱟᱨ ᱨᱤᱱᱤᱡ ᱠᱟᱱᱟᱭ, ᱱᱩᱭ ᱦᱚᱸ ᱥᱮᱸᱜᱮᱞ ᱯᱚᱨᱤᱵᱟᱨ ᱨᱤᱱᱤᱡ᱾ ᱮᱱᱠᱷᱟᱱ ᱦᱟᱸᱰᱮᱱ ᱠᱚ ᱢᱟᱹᱡᱷᱤ ᱢᱚᱬᱮ ᱦᱚᱲ ᱠᱚᱦᱚᱸ ᱢᱟᱨᱮ ᱥᱟᱶᱛᱟ ᱥᱚᱢᱟᱡᱽ ᱞᱮᱠᱟᱛᱮ ᱪᱟᱞᱟᱜ ᱥᱟᱱᱟᱭᱮᱫ ᱠᱚᱣᱟ ᱢᱚᱬᱮ ᱦᱚᱲ ᱠᱚ, ᱱᱚᱰᱮᱱ ᱠᱚ ᱢᱟᱹᱡᱷᱤ ᱢᱚᱬᱮ ᱦᱚᱲ ᱠᱚᱦᱚᱸ ᱢᱟᱨᱮ ᱥᱟᱶᱛᱟ ᱥᱚᱢᱟᱡᱽ ᱞᱮᱠᱟᱛᱮ ᱡᱚ ᱛᱟᱵᱚᱱᱟ ᱦᱟᱺᱰᱤ ᱵᱚᱸᱜᱟ ᱨᱮᱱᱟᱜ ᱪᱟᱹᱰᱤ ᱢᱮᱨᱚᱢ ᱴᱷᱮᱱ ᱦᱟᱺᱰᱤ ᱵᱚᱸᱜᱟ ᱨᱮᱱᱟᱜ ᱥᱤᱥᱴᱮᱢ ᱠᱚ ᱡᱚ ᱢᱮᱱᱟᱜᱼᱟ, ᱟᱨ ᱦᱟᱺᱰᱤ ᱠᱚ ᱴᱳᱴᱟᱞ ᱢᱮᱥᱤᱱ ᱠᱚ ᱢᱮᱱᱟᱜᱼᱟ, ᱟᱹᱞᱤᱧ ᱫᱚ ᱦᱟᱺᱰᱤ ᱜᱮ ᱵᱟᱹᱞᱤᱧ ᱤᱭᱩᱡᱟ ᱟᱨ ᱟᱹᱞᱤᱧ ᱞᱤᱧ ᱵᱟᱯᱞᱟᱜᱼᱟ᱾ ᱮᱱᱠᱷᱟᱱ ᱢᱚᱬᱮ ᱦᱚᱲ ᱠᱚ ᱨᱳᱠ ᱴᱷᱳᱠ ᱠᱚ ᱢᱮᱱ ᱠᱮᱜᱼᱟ, ᱵᱟ ᱦᱟᱺᱰᱤ ᱢᱤᱫ ᱵᱟᱨ ᱪᱟᱨ ᱡᱩᱫᱤ ᱵᱟᱞᱮ ᱦᱩᱭᱩᱜᱼᱟ ᱟᱢᱟᱜ ᱚᱲᱟᱜ ᱨᱮ, ᱡᱚᱛᱚ ᱦᱚᱲᱟᱜ ᱵᱚ ᱠᱟᱹᱢᱤ ᱟᱹᱜᱩ ᱟᱠᱟᱜᱼᱟ, ᱚᱱᱠᱟ ᱫᱚ ᱚᱥᱚᱢᱵᱷᱚᱵ ᱦᱩᱭᱩᱜᱼᱟ, ᱱᱚᱣᱟ ᱫᱚ ᱵᱟᱭ ᱜᱟᱱᱚᱜᱼᱟ᱾ ᱟᱹᱰᱤ ᱜᱟᱱ ᱠᱚ ᱵᱩᱡᱷᱟᱹᱣ ᱵᱟᱲᱟ ᱠᱮᱫ ᱠᱤᱱ ᱯᱚᱨᱮ ᱦᱚᱸ, ᱛᱟᱨᱯᱚᱨᱮ ᱟᱵᱚ ᱴᱷᱮᱱ ᱠᱚ ᱟᱨᱫᱟᱥ ᱠᱮᱜᱼᱟ ᱡᱮ ᱪᱮᱫ ᱵᱚ ᱪᱤᱠᱟᱹᱭᱟ, ᱱᱚᱛᱮᱱ ᱠᱚ ᱢᱟᱹᱡᱷᱤ ᱢᱚᱬᱮ ᱦᱚᱲ, ᱦᱟᱱᱛᱮᱱ ᱠᱚ ᱢᱟᱹᱡᱷᱤ ᱢᱚᱬᱮ ᱦᱚᱲ ᱠᱚ ᱢᱮᱱ ᱠᱮᱜᱼᱟ, ᱱᱚᱣᱟ ᱫᱚ ᱟᱵᱚᱣᱟᱜ ᱡᱚ ᱢᱮᱱᱟᱜᱼᱟ ᱛᱟᱵᱚ 56 ᱜᱚᱴᱤ ᱟᱹᱛᱩ ᱛᱮ ᱢᱤᱫᱴᱤᱡ, ᱟᱨ ᱯᱮᱭᱟ ᱯᱤᱲ ᱛᱮᱞᱮ ᱦᱟᱹᱴᱤᱧ ᱟᱠᱟᱜᱼᱟ᱾ ᱚᱱᱟ ᱯᱤᱲ ᱨᱮᱱ ᱦᱚᱲ ᱠᱚ ᱦᱚᱦᱚ ᱧᱚᱜ ᱟᱫ ᱢᱮᱭᱟ ᱟᱹᱰᱤ ᱤᱢᱤᱰᱤᱭᱮᱴᱞᱤ, ᱟᱨ ᱠᱟᱹᱴᱤᱡ ᱵᱚ ᱜᱟᱞᱢᱟᱨᱟᱣ ᱟᱵᱚ᱾ ᱦᱚᱦᱚᱣᱟᱫ ᱠᱚᱣᱟᱞᱮ, ᱡᱟᱦᱟᱸ 10 ᱛᱟᱹᱨᱤᱠᱷ ᱨᱮ ᱟᱞᱮ ᱪᱤᱴᱷᱤ ᱞᱤᱧ ᱮᱢᱟᱫᱮᱭᱟ, ᱟᱨ ᱩᱱᱤ ᱫᱚ ᱛᱟᱹᱞᱤᱧ ᱟᱹᱞᱤᱧ ᱛᱤᱨᱛᱷᱚ ᱥᱚᱨᱮᱱ ᱫᱚ ᱟᱹᱞᱤᱧ ᱱᱤᱡᱮᱨᱤᱡ ᱵᱷᱚᱲᱡᱟ᱾ ᱢᱟᱱᱮ ᱥᱚᱢᱯᱚᱨᱠᱤᱭᱚ, ᱦᱟᱹᱱᱤ ᱫᱚ ᱛᱟᱹᱞᱤᱧ ᱵᱟᱞᱟ ᱠᱚᱲᱟ ᱠᱟᱱᱟᱭ ᱢᱮᱱ ᱞᱮᱠᱷᱟᱱ ᱫᱚ ᱥᱨᱤᱫᱷᱚᱨ᱾ ᱦᱮᱸ, ᱛᱚ ᱟᱹᱞᱤᱧ ᱞᱤᱧ ᱤᱱᱯᱷᱚᱨᱢᱮᱥᱚᱱ ᱪᱮᱫ ᱞᱮᱠᱟ ᱞᱤᱧ ᱧᱟᱢ ᱠᱮᱜᱼᱟ, ᱯᱷᱟᱥᱴ ᱴᱟᱭᱤᱢ ᱨᱮᱜᱮ ᱞᱤᱧ ᱯᱷᱳᱱ ᱟᱫᱮᱭᱟ, ᱵᱷᱚᱬᱡᱟ ᱱᱚᱝᱠᱟ ᱠᱚ ᱢᱮᱱᱮᱫ ᱫᱚ, ᱠᱟᱹᱴᱤᱡ ᱵᱚ ᱫᱩᱲᱩᱵ ᱧᱚᱜᱚᱜᱼᱟ᱾ ᱟᱡ ᱫᱚ ᱦᱩᱭᱩᱜ ᱠᱟᱱᱟ ᱯᱨᱮᱥᱤᱰᱮᱱᱴ ᱟᱠᱟᱱᱟᱭ ᱥᱮᱸᱜᱮᱞ ᱯᱟᱨᱜᱟᱱᱟ ᱨᱤᱱᱤᱡ᱾ ᱟᱫᱚ ᱡᱮᱦᱮᱛᱩ ᱞᱤᱧ ᱢᱮᱛᱟᱭ ᱠᱟᱱᱟ ᱠᱟᱹᱴᱤᱡ ᱫᱩᱲᱩᱵ ᱧᱚᱜᱚᱜ ᱠᱷᱟᱱ ᱵᱮᱥᱚᱜ ᱟᱵᱚ ᱟᱨ ᱤᱭᱟᱹ ᱢᱮ᱾ ᱛᱟᱯᱮ ᱱᱚᱣᱟ ᱫᱚ ᱫᱩᱲᱩᱵ ᱠᱷᱟᱱ ᱵᱮᱥᱚᱜ ᱜᱮᱭᱟ, ᱟᱫᱚ ᱱᱩᱠᱩ ᱢᱟ ᱦᱚᱲ ᱢᱟ ᱚᱸᱰᱮ ᱠᱚ ᱱᱮᱭᱟᱣ ᱛᱟᱯᱟᱢ ᱫᱩᱱᱤᱭᱟᱹ ᱠᱟᱛᱷᱟᱭ ᱢᱮᱱ ᱠᱮᱫ᱾ ᱢᱮᱛᱟᱭ ᱠᱟᱹᱱᱟᱹᱧ ᱢᱤᱫᱴᱤᱡ ᱠᱚᱢᱤᱴᱤ ᱡᱩᱫᱤ ᱦᱚᱦᱚᱭᱮᱜᱼᱟ, ᱢᱤᱫᱴᱤᱡ ᱫᱩᱲᱩᱵ ᱦᱩᱭᱩᱜᱼᱟ, ᱚᱸᱰᱮ ᱦᱚᱸ ᱨᱚᱲ ᱛᱮ ᱢᱚᱪᱟ ᱛᱮᱠᱚ ᱢᱮᱱ ᱫᱟᱲᱮᱭᱟᱵᱤᱱᱟ ᱪᱮᱫ ᱠᱚ, ᱠᱤᱱᱛᱩ ᱚᱸᱰᱮ ᱫᱚ ᱵᱟᱭ ᱦᱩᱭᱩᱜᱼᱟ᱾ ᱨᱚᱯᱚᱲ ᱞᱮᱠᱟᱱ ᱡᱤᱱᱤᱥ ᱠᱚᱛᱮ ᱥᱮ ᱛᱟᱯᱟᱢ ᱞᱮᱠᱟᱱ ᱡᱤᱱᱤᱥ ᱠᱚ ᱚᱸᱰᱮ ᱫᱚ ᱵᱟᱭ ᱦᱩᱭ ᱫᱟᱲᱮᱭᱟᱜᱼᱟ᱾ ᱟᱨ ᱚᱱᱟ ᱫᱚ ᱟᱹᱞᱤᱧ ᱡᱤᱢᱢᱮᱫᱟᱨᱤ ᱞᱤᱧ ᱤᱫᱤᱭᱟ᱾ ᱞᱟᱥᱴ ᱨᱮ ᱚᱱᱠᱟ ᱚᱱᱠᱟᱛᱮ ᱟᱹᱰᱤ ᱜᱟᱱ ᱞᱤᱧ ᱮᱥᱮᱫ ᱠᱮᱫᱮ ᱠᱷᱟᱱ, ᱛᱟᱨᱯᱚᱨᱮ ᱩᱱᱤ ᱵᱟᱞᱟ ᱠᱚᱲᱟ ᱱᱟᱦᱟᱜ ᱛᱟᱹᱞᱤᱧ ᱡᱟᱦᱟᱸᱭ, ᱩᱱᱤ ᱜᱮ ᱯᱷᱳᱱ ᱟᱹᱫᱤᱧᱟ, ᱢᱤᱛᱟᱹᱧ ᱠᱟᱱᱟ, ᱱᱚᱣᱟ ᱫᱚ ᱟᱞᱮ ᱞᱮ ᱰᱤᱥᱟᱭᱤᱰ ᱠᱮᱜᱼᱟ, ᱵᱟᱝᱟ ᱱᱚᱣᱟ ᱫᱚ ᱟᱞᱮ ᱫᱚ ᱵᱟᱞᱮ ᱪᱟᱞᱟᱜᱼᱟ, ᱟᱞᱮ ᱥᱮᱸᱜᱮᱞ ᱯᱚᱨᱤᱵᱟᱨ ᱫᱚ ᱚᱸᱰᱮ ᱧᱩ ᱵᱩᱞ ᱠᱟᱛᱮ ᱱᱮᱭᱟᱣ ᱟᱵᱚ ᱵᱮᱠᱟᱨ, ᱟᱵᱚ ᱵᱷᱤᱛᱤᱨ ᱨᱮ ᱥᱚᱢᱯᱚᱨᱠᱚ ᱠᱷᱟᱨᱟᱯᱚᱜᱼᱟ, ᱟᱹᱰᱤ ᱜᱟᱱ ᱚᱱᱠᱟ ᱵᱩᱡᱷᱟᱹᱣ ᱵᱟᱲᱟ ᱠᱟᱛᱮ ᱡᱟᱦᱟᱸᱭ ᱢᱮᱛᱟᱫᱤᱧᱟ, ᱟᱫᱚ ᱩᱱᱤᱜᱮ ᱯᱷᱟᱥᱴ ᱴᱟᱭᱤᱢ ᱤᱱᱯᱷᱚᱨᱢᱮᱥᱚᱱ ᱫᱚ ᱮᱢᱟᱫᱤᱧᱟ, ᱵᱟᱝ ᱟᱞᱮ ᱦᱚᱸ ᱨᱤᱯᱞᱟᱭ ᱪᱤᱴᱷᱤ ᱞᱮ ᱮᱢᱟ ᱯᱮᱭᱟ ᱱᱟᱦᱟᱜ ᱢᱮᱱᱛᱮ᱾ ᱦᱳᱭ, ᱛᱚᱵᱮ ᱢᱟ, ᱨᱤᱯᱞᱟᱭ ᱪᱤᱴᱷᱤ ᱯᱮ ᱮᱢᱮᱫ ᱠᱷᱟᱱ ᱟᱹᱞᱤᱧ ᱫᱚᱞᱤᱧ ᱵᱟᱲᱟᱭ ᱜᱮᱭᱟ, ᱟᱨ ᱟᱹᱞᱤᱧ ᱨᱮᱱ ᱡᱟᱦᱟᱱᱟᱜ ᱠᱚᱨᱢᱚᱠᱚᱨᱛᱟ ᱠᱚ ᱛᱟᱞᱮ, ᱜᱟᱶᱛᱟ ᱠᱚ ᱛᱟᱞᱮ, ᱩᱱᱠᱩ ᱫᱚ ᱵᱟᱹᱞᱤᱧ ᱵᱟᱲᱟᱭ ᱦᱚᱪᱚ ᱞᱮᱫ ᱠᱚᱣᱟ᱾ ᱛᱟᱯᱚᱨᱮ ᱪᱤᱴᱷᱤ ᱡᱮᱛᱮ ᱵᱮᱲᱟ ᱦᱮᱡ ᱞᱮᱱᱟ, ᱚᱱᱟ ᱪᱤᱴᱷᱤ ᱨᱮ ᱟᱹᱰᱤ ᱜᱟᱱ ᱟᱭᱢᱟ ᱟᱭᱢᱟ ᱠᱟᱛᱷᱟ ᱚᱞ ᱟᱠᱟᱱᱟ, ᱡᱟᱦᱟᱸ ᱥᱮ ᱚᱥᱟᱢᱟᱡᱤᱠ ᱞᱮᱠᱟᱱ ᱠᱟᱛᱷᱟ ᱚᱞ ᱟᱠᱟᱱᱟ, ᱢᱟᱨᱮ ᱥᱚᱢᱟᱡᱽ ᱨᱮᱱ ᱜᱩᱱᱰᱟᱜᱟᱨᱫᱤ ᱵᱮᱵᱚᱥᱛᱷᱟ ᱨᱮᱱ ᱦᱚᱲ ᱞᱮᱠᱟᱱᱟᱜ ᱪᱟᱹᱞᱩ ᱥᱤᱞᱟᱵᱚᱥ ᱠᱚ ᱢᱮᱥᱟ ᱟᱠᱟᱜᱼᱟ, ᱚᱱᱟ ᱠᱚ ᱚᱞ ᱟᱠᱟᱱᱟ᱾ ᱟᱨ ᱱᱩᱠᱩ ᱨᱩᱰᱤᱵᱟᱫᱤ ᱪᱤᱱᱛᱟ ᱫᱷᱟᱨᱟ, ᱡᱮ ᱰᱟᱹᱦᱱᱤ ᱯᱷᱟᱹᱦᱱᱤ ᱚᱡᱷᱟ ᱢᱟᱹᱛᱤᱭᱟ ᱫᱩᱱᱤᱭᱟᱹ ᱛᱟᱵᱚ ᱟᱵᱚᱣᱟᱜ ᱡᱮ ᱟᱹᱨᱤᱪᱟᱹᱞᱤ ᱢᱮᱱᱟᱜᱼᱟ, ᱚᱱᱟ ᱪᱮᱛᱟᱱ ᱨᱮ ᱠᱚᱢᱮᱱᱴ ᱠᱮᱫ ᱞᱮᱠᱟ ᱟᱹᱰᱤ ᱜᱟᱱ ᱚᱞ ᱟᱠᱟᱱᱟ᱾ ᱮᱱᱠᱷᱟᱱ ᱚᱱᱟ ᱚᱞ ᱠᱚ ᱟᱹᱞᱤᱧ ᱛᱟᱯᱚᱨᱮ ᱡᱮᱦᱮᱛᱩ ᱥᱮᱠᱨᱮᱴᱟᱨᱤ ᱠᱟᱱᱟ, ᱯᱟᱲᱦᱟᱣ ᱥᱟᱰᱮ ᱢᱟ ᱦᱩᱭᱩᱜ ᱠᱟᱱᱟ᱾ ᱟᱪᱪᱷᱟ, ᱮᱱᱠᱷᱟᱱ ᱫᱚ ᱱᱩᱠᱩ ᱡᱟᱦᱟᱸ ᱛᱤᱱᱟᱹᱜ ᱜᱮ ᱯᱟᱠᱷᱟ ᱯᱟᱠᱷᱤ ᱟᱞᱮ ᱩᱱᱟᱹᱜ ᱴᱤ ᱟᱹᱛᱩ ᱢᱟᱱᱮ ᱴᱚᱞᱟ ᱵᱷᱤᱛᱟᱹᱨ ᱨᱮᱦᱚᱸ ᱥᱚᱸᱜᱮ ᱛᱮ ᱞᱮ ᱦᱚᱦᱚᱣᱟᱫ ᱠᱚᱣᱟ, ᱡᱮᱛᱮ ᱫᱚ ᱵᱟᱠᱚ ᱥᱮᱴᱮᱨ ᱞᱮᱱᱟ᱾ ᱟᱹᱰᱤ ᱜᱟᱱ ᱴᱚᱞᱟ ᱨᱮᱱ ᱵᱟᱠᱚ ᱥᱮᱱ ᱞᱮᱱᱟ, ᱯᱟᱠᱷᱟ ᱯᱟᱠᱷᱤ 50 ᱠᱷᱚᱱᱟᱜ ᱯᱞᱟᱥ ᱜᱟᱱ ᱴᱚᱞᱟ ᱨᱮᱱ ᱫᱚᱠᱚ ᱥᱮᱴᱮᱨ ᱞᱮᱱ ᱜᱮᱭᱟ, ᱥᱮᱴᱮᱨ ᱞᱮᱱ ᱜᱮᱭᱟ᱾ ᱮᱱ ᱨᱮᱦᱚᱸ ᱱᱚᱣᱟ ᱞᱮ ᱰᱤᱥᱟᱭᱤᱰ ᱠᱮᱫ, ᱮᱱᱠᱷᱟᱱ ᱱᱩᱠᱩ ᱢᱟ ᱵᱟᱠᱚ ᱦᱮᱡ ᱞᱮᱱᱟ, ᱪᱮᱫ ᱵᱚ ᱪᱤᱠᱟᱹᱭᱟ? ᱮᱱᱠᱷᱟᱱ ᱟᱵᱚ ᱵᱚ ᱡᱟᱦᱟᱸ ᱵᱚ ᱱᱤᱥᱯᱚᱛᱤᱭᱟ, ᱚᱱᱟ ᱫᱚ ᱤᱱᱯᱷᱚᱨᱢᱮᱥᱚᱱ ᱫᱚ ᱛᱷᱟᱱᱟ ᱨᱮ ᱢᱤᱫᱴᱤᱡ ᱵᱚ ᱮᱢᱟ ᱠᱚᱣᱟ ᱡᱮ ᱱᱩᱠᱩ ᱯᱚᱨᱤᱵᱟᱨ ᱞᱮ ᱫᱩ ᱫᱮᱞᱟᱦᱟᱫ ᱠᱚ ᱛᱟᱦᱮᱸ ᱡᱚ ᱟᱨ ᱵᱟᱠᱚ ᱦᱮᱡ ᱞᱮᱱᱟ, ᱟᱨ ᱟᱞᱮ ᱫᱚ ᱱᱚᱣᱟ ᱞᱮ ᱱᱤᱥᱯᱚᱛᱤ ᱠᱮᱜᱼᱟ, ᱱᱩᱠᱩ ᱫᱚ ᱟᱞᱮᱭᱟᱜ ᱱᱟᱹᱭ ᱜᱷᱟᱴ, ᱛᱩᱯᱩᱱᱟᱹᱭ ᱱᱟᱦᱟᱜ ᱡᱟᱦᱟᱸ ᱵᱚ ᱢᱮᱱᱮᱫᱼᱟ, ᱥᱟᱺᱜᱤᱧ ᱡᱟᱦᱟᱸ ᱱᱟᱦᱟᱜ ᱡᱟᱝ ᱵᱟᱦᱟ ᱛᱩᱯᱩᱱᱟᱹᱭ ᱱᱟᱦᱟᱜ ᱡᱟᱦᱟᱸ ᱵᱚ ᱢᱮᱱᱮᱫᱼᱟ, ᱛᱩᱯᱩᱱᱟᱹᱭ ᱜᱷᱟᱴ ᱟᱨ ᱱᱚᱣᱟ ᱡᱚ ᱵᱟᱦᱟ ᱵᱟᱯᱞᱟ ᱱᱩᱠᱩ ᱥᱟᱞᱟᱜ ᱫᱚ ᱜᱚᱲᱚ ᱥᱚᱦᱚᱫ ᱵᱟ ᱢᱮᱥᱟ ᱫᱚ ᱱᱩᱠᱩ ᱫᱚ ᱵᱟᱝ᱾ ᱟᱪᱪᱷᱟ, ᱟᱵᱚᱣᱟᱜ ᱥᱟᱶᱛᱟ ᱟᱹᱨᱤ ᱞᱮᱠᱟᱛᱮ ᱡᱮᱦᱮᱛᱩ ᱵᱟᱝ, ᱟᱨ ᱱᱩᱠᱩ ᱠᱚ ᱢᱮᱱᱟ ᱟᱞᱮᱭᱟᱜ ᱫᱚ ᱵᱷᱮᱜᱟᱨ ᱜᱮᱭᱟ, ᱵᱷᱮᱜᱟᱨ ᱜᱮᱭᱟ, ᱱᱟᱣᱟ ᱥᱚᱢᱟᱡᱽ, ᱱᱟᱣᱟ ᱥᱚᱢᱟᱡᱽ᱾ ᱮᱱᱠᱷᱟᱱ ᱱᱟᱣᱟ ᱥᱚᱢᱟᱡᱽ ᱨᱮᱭᱟᱜ ᱨᱤᱛᱤ ᱨᱮᱣᱟᱡᱽ ᱢᱟ ᱵᱟᱵᱚ ᱵᱟᱰᱟᱭ ᱟᱠᱟᱫᱼᱟ, ᱮᱱᱠᱷᱟᱱ ᱱᱩᱠᱩ ᱥᱟᱞᱟᱜ ᱫᱚ ᱪᱮᱫ ᱞᱮᱠᱟᱨᱮ ᱟᱵᱚ ᱫᱚᱵᱚ, ᱢᱟᱱᱮ, ᱵᱮᱦᱟ ᱵᱟᱯᱞᱟᱜᱼᱟ ᱵᱚ? ᱵᱮᱦᱟ ᱵᱟᱯᱞᱟ ᱵᱟᱝ ᱜᱟᱱᱚᱜᱼᱟ᱾ ᱚᱱᱟ ᱠᱟᱛᱷᱟ ᱠᱚ ᱨᱟᱠᱟᱵ ᱠᱮᱜᱼᱟ ᱢᱟᱹᱡᱷᱤ ᱢᱚᱬᱮ ᱦᱚᱲ ᱠᱚ, ᱛᱟᱨᱯᱚᱨᱮ ᱡᱟᱦᱟᱱᱟᱜ ᱯᱟᱨᱜᱟᱱᱟ ᱠᱚ ᱟᱨ ᱠᱤᱪᱷᱩ ᱚᱱᱠᱟ ᱦᱚᱲ ᱠᱚ ᱰᱤᱵᱮᱴ ᱛᱮᱠᱚ ᱟᱹᱜᱩ ᱠᱮᱜᱼᱟ, ᱛᱟᱨᱯᱚᱨᱮ ᱡᱟᱦᱟᱸ ᱰᱤᱥᱤᱥᱚᱱ ᱞᱮ ᱤᱫᱤ ᱠᱮᱜᱼᱟ ᱡᱮ ᱱᱩᱠᱩ ᱥᱟᱞᱟᱜ ᱫᱚ ᱚᱞ ᱠᱟᱛᱮ ᱛᱟᱨᱯᱚᱨᱮ ᱫᱚ ᱫᱚᱦᱚ ᱞᱟᱜ ᱞᱮ, ᱡᱟᱦᱟᱸ ᱴᱟᱭᱯᱤᱝ ᱯᱷᱟᱭᱯᱤᱝ DTP ᱠᱚ ᱵᱟᱝ ᱤᱫᱤ ᱠᱟᱛᱮ ᱴᱷᱤᱠ ᱴᱟᱭᱤᱢ ᱨᱮ ᱟᱠᱚ ᱫᱚ 24 ᱛᱟᱹᱨᱤᱠᱷ ᱠᱚ ᱰᱤᱯᱚᱡᱤᱴ ᱠᱮᱜᱼᱟ, ᱟᱞᱮ 25 ᱛᱟᱹᱨᱤᱠᱷ ᱨᱮ ᱱᱚᱣᱟ ᱞᱮ ᱥᱮᱴᱮᱨᱟ ᱢᱮᱰᱟᱢ᱾ ᱩᱱᱤ ᱦᱳᱭ, ᱡᱟᱦᱟᱸ ᱰᱤᱥᱤᱥᱚᱱ ᱱᱟᱜ ᱦᱟᱛᱟᱣ ᱦᱩᱭᱱᱟ, ᱚᱱᱟ ᱫᱩᱯᱲᱩᱵ ᱨᱮ᱾ ᱰᱤᱥᱤᱥᱚᱱ ᱦᱟᱛᱟᱣ᱾ ᱮᱱᱠᱷᱟᱱ ᱩᱱᱤ ᱞᱮ ᱫᱮᱠᱷᱟᱣ ᱟᱫᱮᱭᱟ, ᱛᱟᱨᱯᱚᱨᱮ ᱢᱮᱛᱟᱭ ᱠᱟᱱᱟ, "ᱢᱮᱰᱟᱢ, ᱱᱚᱜᱼᱚ ᱱᱚᱝᱠᱟ ᱟᱠᱟᱫ ᱞᱮ, ᱟᱨ ᱟᱞᱮ ᱦᱚᱸᱞᱮ ᱮᱢᱚᱜ ᱞᱮ ᱠᱟᱹᱴᱤᱡ ᱜᱮᱭᱟ, ᱟᱞᱮ ᱜᱮ ᱦᱩᱱᱟᱹᱝ ᱢᱟᱲᱟᱝ ᱨᱮ ᱮᱢ ᱨᱮᱭᱟᱜ ᱠᱟᱛᱷᱟ, ᱱᱚᱜᱼᱚ ᱱᱚᱝᱠᱟ ᱰᱤᱥᱤᱥᱚᱱ, ᱟᱨ ᱱᱚᱝᱠᱟ ᱱᱚᱝᱠᱟ᱾" ᱟᱠᱚ ᱦᱚᱸᱠᱚ ᱞᱟᱹᱭ ᱚᱞᱨᱮᱰᱤ, ᱮᱱᱠᱷᱟᱱ ᱡᱚᱛᱚ ᱦᱚᱲᱟᱜ ᱜᱮ ᱪᱤᱴᱷᱤ ᱟᱞᱮ ᱥᱮᱴᱮᱨ ᱮᱱᱟᱭ᱾ ᱮᱱᱠᱷᱟᱱ ᱚᱱᱟ ᱨᱮ ᱟᱞᱮ ᱞᱮ ᱵᱩᱡᱷᱟᱹᱣ ᱮᱱᱟ, ᱠᱟᱛᱷᱟ ᱵᱟᱨᱛᱟ ᱮᱱᱟᱞᱮ ᱡᱮ ᱪᱮᱫ ᱞᱮᱠᱟ, ᱵᱟᱝ, ᱟᱞᱮ ᱫᱚ ᱢᱮᱛᱟᱭ ᱠᱟᱱᱟ, ᱟᱡ ᱡᱮ ᱚᱞ ᱠᱮᱜᱼᱟ ᱡᱮ ᱱᱩᱠᱩ ᱫᱚ ᱟᱞᱮᱭᱟᱜ ᱵᱟᱯᱞᱟ ᱵᱟᱠᱚ, ᱢᱟᱱᱮ, ᱠᱳᱯᱟᱨᱮᱴ ᱵᱟᱠᱚ ᱮᱢᱮᱜᱼᱟ, ᱥᱚᱦᱚᱡᱳᱜᱽ ᱵᱟᱠᱚ ᱮᱢᱮᱜᱼᱟ, ᱡᱮ ᱟᱞᱮ ᱯᱩᱨᱟᱹ ᱠᱚ ᱵᱟᱪᱷᱚᱱᱫᱚᱭᱮᱫ ᱞᱮᱭᱟ, ᱡᱮ ᱣᱟᱨᱰ ᱮ ᱤᱭᱩᱡᱽ ᱮᱜᱼᱟ, ᱵᱟᱪᱷᱚᱱᱫᱚ᱾ ᱵᱟᱪᱷᱚᱱᱫᱚ ᱫᱚ ᱴᱳᱴᱟᱞ ᱫᱚ ᱵᱟᱪᱷᱚᱱᱫᱚ ᱣᱟᱨᱰ ᱜᱮ ᱵᱟᱭ ᱦᱮᱡ ᱟᱠᱟᱱᱟ, ᱟᱞᱮ ᱫᱚ ᱚᱠᱚᱭ ᱦᱚᱸ ᱢᱮᱱ ᱜᱮ ᱵᱟᱝ᱾ ᱢᱟᱱᱮ ᱡᱟᱦᱟᱸ ᱟᱵᱚ ᱵᱚ ᱪᱤᱱᱛᱟᱭᱮᱜᱼᱟ ᱱᱟᱦᱟᱜ, ᱚᱱᱟ ᱵᱟᱪᱷᱚᱱᱫᱚ, ᱚᱱᱟ ᱵᱟᱪᱷᱚᱱᱫᱚ ᱣᱟᱨᱰ ᱫᱚ ᱵᱟᱞᱮ ᱤᱭᱩᱡᱟ᱾ ᱵᱟᱭ, ᱦᱳᱭ, ᱦᱳᱭ, ᱦᱳᱭ᱾ ᱚᱱᱟ ᱫᱚ ᱱᱟᱦᱟᱜ ᱵᱟᱭ ᱟᱸᱡᱚᱢ ᱟᱠᱟᱱ ᱜᱮᱭᱟ, ᱠᱷᱟᱹᱞᱤ ᱱᱚᱣᱟ ᱢᱮᱱ ᱟᱠᱟᱱᱟ, ᱟᱹᱞᱤᱧ ᱦᱚᱸᱞᱤᱧ ᱟᱸᱡᱚᱢ ᱵᱟᱲᱟ ᱧᱚᱜ ᱟᱠᱟᱫᱼᱟ ᱡᱮ ᱟᱠᱚ ᱩᱱᱠᱩ ᱥᱟᱞᱟᱜ ᱵᱟᱵᱚ ᱵᱮᱦᱟ ᱵᱟᱯᱞᱟᱜᱼᱟ᱾ ᱡᱟᱦᱟᱸ ᱞᱮᱠᱟ ᱟᱵᱚ ᱫᱷᱚᱨᱚᱢ ᱨᱮᱱ, ᱟᱵᱚ ᱥᱟᱶᱛᱟ ᱠᱷᱚᱱ ᱡᱟᱦᱟᱸ ᱞᱮᱠᱟ ᱤᱥᱟᱹᱭ ᱛᱮᱠᱚ ᱪᱟᱞᱟᱜ ᱠᱟᱱᱟ, ᱠᱷᱨᱤᱥᱴᱟᱱᱚᱜ ᱠᱟᱱᱟ ᱠᱚ, ᱮᱴᱟᱜ ᱫᱷᱚᱨᱚᱢᱚᱜ ᱠᱟᱱᱟ ᱠᱚ, ᱩᱱᱠᱩ ᱥᱟᱞᱟᱜ ᱡᱟᱦᱟᱸ ᱞᱮᱠᱟ ᱵᱟᱵᱚ ᱵᱮᱦᱟ ᱵᱟᱯᱞᱟᱜᱼᱟ, ᱚᱱᱠᱟᱱᱟᱜ ᱰᱤᱥᱤᱥᱚᱱ ᱫᱷᱟᱨᱟ ᱜᱮ ᱦᱩᱭ ᱟᱠᱟᱱᱟ ᱡᱮ ᱱᱩᱠᱩ ᱥᱟᱞᱟᱜ ᱟᱵᱚ ᱵᱟᱵᱚ ᱵᱮᱦᱟ ᱵᱟᱯᱞᱟᱜᱼᱟ, ᱦᱟᱱᱟ ᱱᱤᱭᱟᱹ ᱵᱟᱵᱚ ᱠᱚᱨᱟᱣᱟ᱾ ᱱᱤᱭᱟᱹ ᱢᱤᱫᱴᱤᱡ, ᱱᱚᱜᱼᱚ ᱱᱚᱝᱠᱟᱱᱟᱜ, ᱱᱚᱣᱟ ᱫᱚ ᱱᱟᱜ ᱵᱟᱪᱷᱚᱱᱫᱚ ᱞᱮᱠᱟᱱᱟᱜ ᱡᱤᱱᱤᱥ ᱫᱚ ᱵᱟᱝ ᱠᱟᱱᱟ᱾ ᱴᱷᱤᱠ ᱟᱪᱷᱮ? ᱱᱚᱣᱟ ᱢᱤᱫᱴᱮᱡ, ᱟᱪᱪᱷᱟ, ᱟᱨ ᱢᱤᱫᱴᱮᱡ ᱡᱟᱦᱟᱸ ᱠᱟᱛᱷᱟ ᱞᱤᱧ ᱞᱟᱹᱭᱟ ᱵᱤᱱᱟ, ᱱᱚᱣᱟ ᱠᱟᱹᱡ ᱟᱹᱞᱤᱧ ᱞᱟᱹᱭ ᱧᱚᱜ ᱞᱮᱜᱮ ᱵᱤᱱ, ᱡᱮ ᱟᱵᱚᱣᱟᱜ ᱡᱟᱦᱟᱸ ᱛᱩᱯᱩᱱᱟᱹᱭ ᱜᱷᱟᱴ, ᱡᱟᱦᱟᱸ ᱨᱮ ᱡᱟᱝ ᱵᱟᱦᱟ ᱵᱚᱱ ᱛᱩᱯᱩᱭᱟ, ᱴᱷᱤᱠᱟ? ᱚᱱᱟ ᱫᱚ ᱟᱵᱚ ᱦᱚᱭᱛᱳ ᱡᱟᱭᱜᱟ ᱡᱟᱭᱜᱟ ᱨᱮ ᱟᱵᱚ ᱥᱟᱶᱛᱟ ᱨᱮ ᱚᱠᱟ ᱚᱠᱟ ᱠᱚᱨᱮ ᱡᱟᱣ ᱥᱮᱫᱟᱭ ᱦᱟᱯᱲᱟᱢ ᱠᱚ ᱠᱚ ᱠᱚᱨᱟᱣ ᱟᱹᱜᱩ ᱟᱠᱟᱫᱼᱟ, ᱟᱨ ᱡᱟᱦᱟᱸ ᱠᱚᱨᱮ ᱟᱵᱚ ᱵᱚᱱ ᱛᱮᱜᱮᱱ ᱟᱠᱟᱫᱼᱟ, ᱪᱮ ᱡᱟᱦᱟᱸ ᱠᱚᱨᱮ ᱜᱷᱟᱴ ᱟᱵᱚᱣᱟᱜ ᱚᱱᱟ ᱦᱤᱥᱟᱹᱵ ᱛᱮ ᱚᱱᱟ ᱵᱚᱱ ᱠᱚᱨᱟᱣ ᱟᱹᱜᱩᱭᱟ, ᱟᱨ ᱜᱷᱟᱴ ᱨᱮᱦᱚᱸ ᱚᱱᱟ ᱡᱟᱝ ᱵᱟᱦᱟ ᱛᱩᱯᱩᱫ ᱞᱟᱹᱜᱤᱫ ᱦᱚᱸ ᱟᱵᱚᱣᱟᱜ ᱢᱤᱫᱴᱟᱝ ᱚᱱᱟ, ᱢᱟᱱᱮ, ᱠᱤᱨᱤᱧ ᱦᱩᱭᱩᱜᱼᱟ ᱜᱷᱟᱴ, ᱚᱱᱟ ᱥᱤᱥᱴᱮᱢ ᱠᱚᱦᱚᱸ ᱢᱮᱱᱟᱜᱼᱟ᱾ ᱟᱫᱚ ᱱᱚᱣᱟ ᱫᱚ ᱢᱤᱫᱴᱮᱡ ᱡᱚᱱᱚᱥᱟᱫᱷᱟᱨᱚᱱ, ᱢᱟᱱᱮ, ᱱᱟᱜ ᱥᱚᱢᱯᱚᱛᱤ ᱠᱟᱱᱟ, ᱢᱟᱱᱮ, ᱥᱚᱨᱵᱚᱥᱟᱫᱷᱟᱨᱚᱱ ᱥᱚᱢᱯᱚᱛᱤ ᱠᱟᱱᱟ᱾ ᱟᱪᱪᱷᱟ, ᱱᱚᱣᱟ ᱥᱚᱨᱵᱚᱥᱟᱫᱷᱟᱨᱚᱱ ᱥᱚᱢᱯᱚᱛᱤ ᱨᱮ ᱱᱩᱠᱩ ᱢᱟ ᱱᱟᱜ ᱮᱴᱟᱜ ᱥᱚᱢᱟᱡᱽ ᱮᱱᱟ ᱠᱚ, ᱢᱟᱱᱮ, ᱥᱮᱸᱜᱮᱞ ᱥᱚᱢᱟᱡᱽ, ᱟᱨ ᱟᱵᱚ ᱫᱚ ᱱᱟᱜ ᱥᱟᱱᱛᱟᱲ ᱥᱚᱢᱟᱡᱽ᱾ ᱦᱚᱭᱛᱳ ᱥᱮᱸᱜᱮᱞ ᱥᱚᱢᱟᱡᱽ ᱟᱨ ᱢᱤᱫᱴᱮᱡ ᱦᱩᱭᱩᱜ ᱠᱟᱱᱟ ᱦᱤᱱᱫᱩ ᱥᱚᱢᱟᱡᱽ, ᱩᱱᱠᱩ ᱦᱚᱸ ᱵᱤᱱᱟᱹᱭ ᱮᱱᱟ ᱠᱚ ᱪᱮ ᱤᱥᱟᱹᱭ ᱥᱚᱢᱟᱡᱽ, ᱦᱤᱱᱫᱩ ᱦᱚᱸ ᱠᱚ ᱡᱚᱵᱮ ᱜᱮᱭᱟ᱾ ᱟᱫᱚ ᱡᱩᱫᱤ ᱩᱱᱠᱩ ᱟᱵᱚ ᱵᱚᱱ ᱢᱮᱱ ᱠᱮᱜᱼᱟ ᱡᱮ ᱱᱚᱣᱟ ᱛᱩᱯᱩᱱᱟᱹᱭ ᱜᱷᱟᱴ ᱨᱮᱦᱚᱸ ᱟᱵᱚ ᱡᱟᱝ ᱵᱟᱦᱟ ᱵᱟᱵᱚ ᱛᱩᱯᱩ ᱚᱪᱚ ᱟᱠᱚᱣᱟ, ᱴᱷᱤᱠᱟ? ᱡᱟᱦᱟᱸ ᱞᱮᱠᱟ ᱱᱩᱠᱩ ᱫᱚ ᱮᱴᱟᱜ ᱥᱟᱶᱛᱟ ᱮᱱᱟ ᱠᱚ, ᱛᱚ ᱮᱴᱟᱜ ᱥᱟᱶᱛᱟ ᱨᱮᱱ ᱵᱟᱵᱚ ᱛᱩᱯᱩ ᱚᱪᱚ ᱟᱠᱚᱣᱟ᱾ ᱡᱟᱦᱟᱸ ᱞᱮᱠᱟ ᱦᱤᱱᱫᱩ ᱦᱚᱸ ᱡᱩᱫᱤ ᱠᱚ ᱟᱠᱚ ᱛᱩᱯᱩ ᱥᱟᱱᱟ ᱠᱚᱣᱟ ᱟᱵᱚᱣᱟᱜ ᱜᱷᱟᱴ ᱨᱮ, ᱩᱱᱠᱩ ᱦᱚᱸ ᱵᱟᱵᱚ ᱛᱩᱯᱩ ᱚᱪᱚ ᱟᱠᱚᱣᱟ ᱠᱤ? ᱱᱩᱠᱩ ᱦᱚᱸ ᱡᱟᱦᱟᱸ ᱞᱮᱠᱟ ᱟᱵᱚ ᱠᱚ ᱢᱮᱱᱮᱜᱼᱟ ᱡᱮ ᱟᱞᱮ ᱫᱚ ᱦᱟᱸᱜ ᱥᱮᱸᱜᱮᱞ ᱥᱚᱢᱟᱡᱽ ᱮᱱᱟᱞᱮ, ᱟᱠᱚ ᱦᱚᱸ ᱡᱩᱫᱤ ᱛᱩᱯᱩ ᱠᱚ ᱢᱮᱱᱟ, ᱱᱚᱣᱟ ᱫᱚ ᱥᱚᱨᱵᱚᱥᱟᱫᱷᱟᱨᱚᱱ ᱥᱚᱢᱯᱚᱛᱤ ᱠᱟᱱᱟ, ᱦᱮᱸ ᱪᱮ? ᱱᱚᱣᱟ ᱫᱚ ᱦᱟᱸᱜ ᱟᱵᱚ ᱯᱟᱨᱥᱚᱱᱟᱞ ᱥᱚᱢᱯᱚᱛᱤ ᱵᱟᱝ ᱠᱟᱱᱟ᱾ ᱮᱱᱠᱷᱟᱱ ᱱᱚᱣᱟ ᱨᱮ ᱪᱮᱫ ᱞᱮᱠᱟ ᱟᱵᱚ ᱵᱚᱱ ᱢᱮᱱ ᱠᱮᱫ ᱫᱚ ᱵᱟᱵᱚ ᱠᱚᱨᱟᱣ ᱦᱚᱪᱚ ᱟᱠᱚᱣᱟ, ᱮᱱᱠᱷᱟᱱ ᱱᱚᱣᱟ ᱪᱮᱛᱟᱱ ᱨᱮ ᱪᱮᱫ ᱛᱟᱵᱤᱱ? ᱮᱱᱠᱷᱟᱱ ᱫᱚ ᱟᱵᱚ ᱢᱟ ᱦᱤᱱᱫᱩ ᱦᱚᱸ ᱡᱩᱫᱤ ᱢᱤᱫᱴᱤᱡ ᱮ ᱢᱮᱱᱟ, ᱤᱧ ᱱᱚᱰᱮ ᱜᱮ ᱡᱟᱝ ᱵᱟᱦᱟᱧ ᱛᱩᱯᱩᱭᱟ, ᱩᱱᱠᱩ ᱦᱚᱸ ᱛᱚ ᱚᱥᱛᱷᱤ ᱵᱤᱥᱚᱨᱡᱚᱱ ᱛᱟᱠᱚ ᱢᱮᱱᱟᱜᱼᱟ᱾ ᱮᱱᱠᱷᱟᱱ ᱩᱱᱠᱩ ᱦᱚᱸ ᱵᱟᱵᱚ ᱠᱚᱨᱟᱣ ᱦᱚᱪᱚ ᱟᱠᱚᱣᱟ ᱟᱨ ᱱᱩᱠᱩ ᱦᱚᱸ ᱵᱟᱵᱚ ᱠᱚᱨᱟᱣ ᱦᱚᱪᱚ ᱟᱠᱚᱣᱟ᱾ ᱪᱮ ᱦᱤᱱᱫᱩ ᱫᱚᱵᱚᱱ ᱠᱚᱨᱟᱣ ᱦᱚᱪᱚ ᱟᱠᱚᱣᱟ, ᱱᱩᱠᱩ ᱫᱚ ᱵᱟᱵᱚᱱ ᱠᱚᱨᱟᱣ ᱦᱚᱪᱚ ᱟᱠᱚᱣᱟ᱾ ᱱᱚᱣᱟ ᱪᱮᱛᱟᱱ ᱨᱮ ᱢᱟᱥᱮ ᱞᱟᱹᱭ ᱧᱚᱜ ᱵᱤᱱ᱾ ᱪᱮᱫᱟᱜ ᱱᱚᱣᱟ ᱫᱚ ᱪᱮᱫ ᱡᱚᱱᱚᱥᱟᱫᱷᱟᱨᱚᱱ ᱥᱚᱢᱯᱚᱛᱤ ᱠᱟᱱᱟ, ᱱᱚᱣᱟ ᱫᱚ ᱟᱵᱚᱣᱟᱜ ᱯᱟᱨᱥᱚᱱᱟᱞ ᱪᱮᱫ ᱚᱱᱟ ᱫᱚ ᱵᱟᱯᱞᱟ ᱫᱚ ᱟᱵᱚ ᱵᱟᱵᱚ ᱵᱟᱯᱞᱟ ᱞᱮᱱᱟ, ᱵᱟᱵᱚ ᱮᱢᱟᱜ ᱠᱚᱣᱟ, ᱚᱱᱟ ᱫᱚ ᱯᱟᱨᱥᱚᱱᱟᱞ ᱞᱮᱠᱟ ᱪᱟᱞᱟᱜ ᱠᱟᱱᱟ ᱛᱟᱵᱚ᱾ ᱪᱮ ᱢᱟᱹᱡᱷᱤ ᱢᱚᱬᱮ ᱦᱚᱲ ᱠᱚ ᱟᱵᱚ ᱵᱟᱵᱚ ᱥᱩᱨᱩᱜᱼᱟ, ᱴᱷᱤᱠᱟ? ᱚᱱᱟ ᱫᱚ ᱟᱵᱚᱣᱟᱜ ᱯᱟᱨᱥᱚᱱᱟᱞ ᱫᱚ ᱵᱟᱵᱚ ᱥᱩᱨᱩᱜᱼᱟ, ᱟᱵᱚ ᱥᱟᱞᱟᱜ ᱵᱟᱭ ᱢᱮᱥᱟᱜ ᱠᱟᱱᱟ, ᱟᱵᱚ ᱵᱟᱵᱚ ᱥᱩᱨᱩᱜᱼᱟ᱾ ᱤᱠᱷᱟᱹᱱ ᱱᱚᱜᱼᱚ ᱱᱚᱣᱟ ᱡᱟᱦᱟᱸ ᱡᱟᱝ ᱵᱟᱦᱟ ᱛᱩᱯᱩᱱᱟᱹᱭ ᱜᱷᱟᱴ, ᱱᱚᱣᱟ ᱪᱮᱛᱟᱱ ᱨᱮ ᱢᱟᱥᱮ ᱞᱟᱹᱭ ᱵᱤᱱ, ᱪᱮᱫᱟᱜ ᱵᱟᱵᱚ ᱪᱟᱞᱟᱣ ᱦᱚᱪᱚ ᱟᱠᱚᱣᱟ, ᱢᱟᱱᱮ ᱪᱮᱫᱟᱜ ᱵᱟᱵᱚ ᱛᱩᱯᱩ ᱦᱚᱪᱚ ᱟᱠᱚᱣᱟ? ᱟᱹᱵᱤᱱ ᱢᱤᱫᱴᱤᱡ ᱠᱟᱛᱷᱟ ᱵᱤᱱ ᱢᱮᱱ ᱠᱮᱜᱼᱟ, ᱦᱤᱱᱫᱩ ᱣᱟᱨᱰ ᱵᱤᱱ ᱤᱭᱩᱡᱽ ᱠᱮᱜᱼᱟ, ᱚᱱᱟᱨᱮ ᱟᱹᱵᱤᱱ ᱠᱚᱱᱯᱷᱤᱭᱩᱡᱽ ᱞᱤᱧ ᱵᱩᱡᱷᱟᱹᱣ ᱠᱮᱜᱼᱟ᱾ ᱦᱤᱱᱫᱩ ᱚᱨᱛᱷᱚ ᱫᱚ ᱚᱠᱚᱭ? ᱱᱤᱛᱚᱜ ᱦᱚᱸ ᱟᱵᱚᱨᱮᱱ ᱥᱟᱱᱛᱟᱲ ᱦᱤᱱᱫᱩ ᱜᱮᱠᱚ ᱚᱞᱚᱜ ᱠᱟᱱᱟ᱾ ᱵᱟᱝ, ᱵᱟᱝ, ᱩᱱᱠᱩ ᱫᱚ ᱵᱟᱝ, ᱩᱱᱠᱩ ᱫᱚ ᱟᱵᱚᱣᱟᱜ ᱦᱤᱱᱫᱩ ᱠᱚ ᱚᱞᱚᱜ ᱠᱟᱱᱟ ᱵᱟᱝ ᱵᱟᱰᱟᱭ ᱛᱮ, ᱦᱤᱱᱫᱩ ᱫᱚ ᱦᱩᱭᱩᱜ ᱠᱟᱱᱟ ᱡᱟᱦᱟᱸ ᱫᱤᱠᱩ ᱡᱟᱹᱛᱤ ᱠᱟᱱᱟ ᱠᱚ, ᱡᱟᱦᱟᱸ ᱟᱵᱚ ᱞᱮᱠᱟᱛᱮ ᱟᱵᱚᱣᱟᱜ ᱯᱚᱨᱚᱢᱯᱚᱨᱟ, ᱟᱵᱚᱣᱟᱜ ᱡᱟᱦᱮᱨ ᱵᱚᱸᱜᱟ, ᱟᱵᱚᱣᱟᱜ ᱟᱹᱨᱤᱪᱟᱹᱞᱤ ᱵᱟᱠᱚ ᱢᱟᱱᱟᱣᱟ᱾ ᱡᱟᱦᱟᱸ ᱞᱮᱠᱟ ᱱᱩᱠᱩ ᱦᱩᱱᱟᱹᱝ ᱫᱤᱠᱩ ᱵᱟᱵᱽᱲᱮ ᱠᱚ, ᱪᱮ ᱢᱤᱫᱴᱟᱝ ᱦᱩᱭᱩᱜ ᱠᱟᱱᱟ ᱱᱩᱠᱩ ᱟᱨᱦᱚᱸ ᱡᱟᱦᱟᱸᱭ ᱟᱵᱚ ᱥᱟᱱᱛᱟᱲ ᱵᱟᱫ ᱠᱟᱛᱮ, ᱩᱱᱠᱩ ᱠᱚ ᱟᱠᱚ ᱡᱩᱫᱤ ᱱᱚᱰᱮ ᱡᱟᱦᱟᱸ ᱩᱱᱠᱩ ᱦᱚᱸᱛᱚ ᱚᱥᱛᱷᱤ ᱵᱤᱥᱚᱨᱡᱚᱱ ᱢᱮᱱᱟᱜᱼᱟ ᱛᱚ, ᱢᱤᱫᱴᱤᱡ ᱦᱩᱭᱩᱜ ᱠᱟᱱᱟ ᱩᱱᱠᱩ ᱡᱟᱦᱟᱸᱭ ᱠᱚ ᱵᱟᱨᱤᱠ ᱠᱚ, ᱪᱮ ᱡᱟᱦᱟᱸ ᱚᱱᱟ ᱮᱴᱟᱜ ᱫᱤᱠᱩ ᱡᱟᱹᱛᱤ, ᱩᱱᱠᱩ ᱢᱟ ᱥᱟᱱᱛᱟᱲ ᱥᱚᱢᱟᱡᱽ ᱨᱮᱱ ᱠᱚ ᱵᱟᱝ ᱠᱟᱱᱟ᱾ ᱩᱱᱠᱩ ᱡᱩᱫᱤ ᱟᱠᱚ ᱠᱚ ᱢᱮᱱᱟ, "ᱟᱞᱮ ᱜᱚᱝᱜᱟ ᱫᱚ ᱵᱟᱞᱮ ᱵᱚᱦᱟᱣᱟ, ᱪᱮ ᱦᱟᱸᱰᱮ ᱫᱚ ᱵᱟᱞᱮ ᱵᱚᱦᱟᱣᱟ, ᱟᱞᱮ ᱫᱚ ᱱᱚᱰᱮ ᱞᱮ ᱛᱩᱯᱩᱭᱟ", ᱮᱱᱠᱷᱟᱡ ᱚᱸᱰᱮ ᱦᱚᱸ ᱢᱤᱫᱴᱤᱡ ᱩᱱᱠᱩ ᱦᱚᱸᱠᱚ ᱛᱩᱯᱩ, ᱡᱟᱦᱟᱸ ᱨᱮᱜᱮ ᱛᱚ ᱚᱥᱛᱷᱤ ᱵᱤᱥᱚᱨᱡᱚᱱ ᱡᱩᱫᱤ ᱠᱚ ᱢᱮᱱᱟ, "ᱱᱚᱣᱟ ᱜᱷᱟᱴ ᱨᱮᱞᱮ ᱠᱚᱨᱟᱣᱟ", ᱠᱷᱟᱡ ᱩᱱᱠᱩ ᱦᱚᱸ ᱵᱟᱵᱚ ᱠᱚᱨᱟᱣ ᱦᱚᱪᱚ ᱟᱠᱚᱣᱟ, ᱪᱮ ᱥᱮᱸᱜᱮᱞ ᱥᱚᱢᱟᱡᱽ ᱨᱮᱱ ᱜᱮ ᱵᱟᱵᱚ ᱠᱚᱨᱟᱣ ᱦᱚᱪᱚ ᱟᱠᱚᱣᱟ᱾ ᱩᱱᱠᱩ ᱦᱚᱸ ᱵᱟᱝ᱾ ᱩᱱᱠᱩ ᱦᱚᱸ ᱵᱟᱝ᱾ ᱡᱮᱦᱮᱛᱩ ᱟᱵᱚᱣᱟᱜ ᱚᱸᱰᱮ ᱡᱮ ᱥᱤᱥᱴᱮᱢᱮᱴᱤᱠᱟᱞᱤ ᱢᱮᱱᱟᱜᱼᱟ, ᱚᱱᱟ ᱥᱤᱥᱴᱮᱢᱮᱴᱤᱠᱟᱞ ᱢᱟ ᱩᱱᱠᱩ ᱵᱟᱠᱚ ᱠᱚᱨᱟᱣ ᱫᱚ, ᱟᱠᱚ ᱫᱚ ᱡᱚᱞᱥᱟᱹ ᱛᱩᱯᱩ ᱠᱟᱛᱮ ᱠᱚ ᱨᱩᱣᱟᱹᱲᱟᱜ ᱠᱚ ᱪᱤᱱᱛᱟ ᱠᱟᱜᱼᱟ, ᱚᱱᱟ ᱫᱚ ᱡᱟᱦᱟᱸ ᱨᱮᱜᱮ ᱠᱚ ᱛᱩᱯᱩ ᱫᱟᱲᱮᱭᱟᱜᱼᱟ᱾ ᱢᱮᱱᱠᱷᱟᱱ ᱢᱟ ᱢᱤᱫᱴᱤᱡ ᱟᱵᱚᱣᱟᱜ ᱢᱤᱫᱴᱤᱡ ᱯᱟᱨᱴᱤᱠᱩᱞᱟᱨ ᱢᱤᱫᱴᱤᱡ ᱡᱟᱦᱟᱸ ᱠᱚ ᱢᱮᱱᱟ ᱵᱮᱥ ᱠᱚ ᱢᱮᱛᱟᱜ ᱵᱟ ᱡᱟᱭᱜᱟ ᱢᱮᱱᱟᱜ ᱛᱟᱵᱚ, ᱴᱷᱟᱹᱣᱠᱟᱹ ᱟᱠᱟᱱᱟ᱾ ᱚᱱᱟ ᱡᱟᱭᱜᱟ ᱨᱮ ᱚᱱᱠᱟᱱ ᱡᱤᱱᱤᱥ ᱫᱚ ᱚᱸᱰᱮ ᱫᱚ ᱵᱟᱝᱟ, ᱵᱚᱨᱚᱝ ᱪᱮᱛᱟᱱ ᱢᱮ ᱞᱟᱛᱟᱨ ᱢᱮ ᱟᱨ ᱫᱩᱱᱤᱭᱟᱹ ᱚᱠᱚᱭ ᱥᱚᱨᱵᱚ ᱥᱟᱫᱷᱟᱨᱚᱱ ᱡᱟᱭᱜᱟ ᱠᱚ ᱢᱮᱱᱮᱜᱼᱟ, ᱚᱠᱚᱭ ᱢᱮᱱᱠᱷᱟᱱ ᱥᱚᱭ ᱥᱚᱭ ᱠᱤᱞᱳᱢᱤᱴᱟᱨ ᱫᱷᱟᱹᱨᱤᱡ ᱜᱟᱰᱟ ᱞᱤᱸᱡᱤ ᱟᱠᱟᱱᱟ᱾ ᱡᱟᱦᱟᱸ ᱨᱮᱜᱮ ᱛᱚᱯᱟᱭ ᱢᱮ, ᱦᱮᱸ ᱪᱮ? ᱡᱟᱦᱟᱸ ᱨᱮᱜᱮ ᱛᱩᱯᱩ ᱫᱟᱲᱮᱭᱟᱜᱼᱟ ᱟᱡᱟᱜ ᱫᱚ, ᱠᱤᱱᱛᱩ ᱟᱵᱚᱣᱟᱜ ᱡᱮ ᱟᱹᱨᱤᱪᱟᱹᱞᱤ ᱨᱟᱭᱨᱤᱛ ᱞᱮᱠᱟᱛᱮ ᱚᱠᱟ ᱨᱮᱵᱚ ᱴᱷᱟᱹᱣᱠᱟᱹ ᱟᱠᱟᱫ, ᱚᱠᱟ ᱞᱮᱠᱟ ᱟᱵᱚᱣᱟᱜ ᱫᱚ ᱯᱤᱴᱷᱟᱹ ᱠᱚ ᱵᱚᱸᱜᱟ ᱠᱟᱛᱮ, ᱤᱭᱟᱹ ᱠᱚ ᱵᱚᱸᱜᱟ ᱠᱟᱛᱮ, ᱚᱱᱠᱟ ᱠᱚ ᱩᱱᱠᱩ ᱠᱚ ᱠᱟᱹᱢᱤᱭᱟ ᱪᱮ ᱵᱟᱠᱚ ᱠᱟᱹᱢᱤᱭᱟ, ᱟᱠᱚᱣᱟᱜ ᱫᱚ, ᱟᱠᱚᱣᱟᱜ ᱢᱤᱫᱴᱤᱡ ᱟᱸᱡᱚᱢ ᱵᱤᱱ, ᱴᱚᱞᱟ ᱟᱵᱚ ᱵᱚ ᱢᱤᱫᱴᱤᱡ ᱪᱷᱩᱣᱟᱹᱛ ᱮᱱᱟ, ᱡᱟᱹᱛᱤᱭᱮᱜᱼᱟ ᱵᱚ᱾ ᱛᱚ ᱟᱠᱚᱣᱟᱜ ᱫᱚ ᱠᱚ ᱡᱟᱹᱛᱤᱭᱟ ᱪᱮ ᱵᱟᱝᱟ, ᱪᱮᱫ ᱞᱮᱠᱟ ᱵᱚ ᱢᱮᱱ ᱫᱟᱲᱮᱭᱟᱜᱼᱟ? ᱛᱚ ᱚᱡᱟᱹᱛᱤᱭᱟᱹ ᱞᱮᱠᱟᱱ ᱠᱚᱦᱚᱸ ᱡᱩᱫᱤ ᱟᱵᱚ ᱵᱚ ᱛᱮᱦᱮᱧ ᱵᱚ ᱜᱩᱡᱩᱜ ᱨᱮ ᱵᱚ ᱠᱩᱞᱤᱭᱮᱫ ᱠᱚᱣᱟ, ᱦᱟᱱᱟᱥ ᱵᱚ ᱢᱮᱛᱟ ᱠᱚ ᱠᱟᱱᱟ, ᱟᱯᱮ ᱫᱚ ᱯᱟᱨᱠᱚᱢ ᱦᱟᱱᱟᱥ ᱪᱮ ᱵᱟᱵᱮᱨ ᱦᱟᱱᱟᱥ ᱡᱟᱦᱟᱸ ᱵᱚ ᱢᱮᱱᱮᱫᱼᱟ᱾ ᱛᱚ ᱢᱟᱱᱮ ᱱᱚᱨᱢᱟᱞ ᱰᱮᱛᱷ ᱪᱮ ᱮᱠᱥᱤᱰᱮᱱᱴ ᱰᱮᱛᱷ ᱡᱟᱦᱟᱸ ᱫᱚᱠᱚ ᱢᱮᱛᱟᱜᱟᱜ ᱠᱟᱱ ᱞᱮᱠᱟ᱾ ᱛᱚ ᱚᱱᱟ ᱡᱮ ᱠᱩᱠᱞᱤ ᱛᱟᱦᱮᱱ ᱠᱟᱱᱟ, ᱛᱟ ᱚᱨᱛᱷᱚ ᱫᱚ ᱱᱚᱨᱢᱟᱞ ᱰᱮᱛᱷ ᱠᱚ ᱞᱟᱹᱜᱤᱫ ᱫᱚ ᱢᱤᱫ ᱞᱮᱠᱟ ᱟᱨ ᱥᱩᱥᱟᱭᱤᱰ ᱠᱚ ᱡᱟᱦᱟᱸ ᱞᱮᱠᱟᱱ ᱠᱚᱫᱚ ᱡᱟᱭᱜᱟ ᱢᱤᱫ ᱞᱮᱠᱟ ᱵᱚ ᱫᱮᱠᱷᱟᱣ ᱟᱠᱚ ᱠᱟᱱᱟ᱾ ᱫᱮᱠᱷᱟᱣ ᱥᱤᱥᱴᱮᱢ ᱡᱮᱦᱮᱛᱩ ᱱᱩᱱᱟᱹᱜ ᱱᱤᱨᱚᱲ ᱛᱟᱦᱮᱱ ᱠᱟᱱᱟ, ᱩᱱᱤᱭᱟᱜ ᱯᱟᱨᱴᱤᱠᱩᱞᱟᱨ ᱟᱵᱚ ᱨᱮᱠᱚᱨᱰ ᱢᱮᱱ ᱞᱮᱠᱷᱟᱱ ᱫᱚ ᱱᱩᱭ ᱚᱠᱟ ᱞᱮᱠᱟᱛᱮ ᱢᱟᱱᱮ ᱱᱤᱫᱷᱚᱱ ᱟᱠᱟᱱᱟᱭ ᱵᱟ ᱢᱟᱱᱮ ᱯᱚᱨᱚᱞᱳᱠ ᱩᱱᱟᱹᱜ ᱥᱤᱥᱴᱮᱢ ᱨᱮ ᱟᱵᱚ ᱡᱩᱫᱤ ᱩᱱᱠᱩ ᱠᱚ ᱜᱚᱵᱚᱲ ᱥᱚᱵᱚᱲ ᱵᱚ ᱥᱟᱢᱵᱟᱣ ᱠᱟᱛᱮ ᱟᱵᱚᱣᱟᱜ ᱡᱮ ᱥᱚᱢᱟᱡᱽ ᱪᱮᱛᱟᱱ ᱨᱮ ᱢᱤᱫᱴᱤᱡ ᱟᱵᱚᱣᱟᱜ ᱡᱮ ᱵᱷᱟᱵᱚᱱᱟ ᱟᱨ ᱢᱟᱱᱮ ᱪᱮᱫ ᱠᱚ ᱢᱮᱛᱟᱜᱼᱟ ᱵᱤᱥᱣᱟᱥ, ᱚᱱᱟ ᱪᱮᱛᱟᱱ ᱨᱮ ᱟᱸᱪ ᱦᱤᱡᱩᱜ ᱞᱮᱠᱟ ᱞᱮ ᱵᱷᱟᱹᱵᱤᱭᱟ᱾ ᱚᱱᱟ ᱠᱷᱟᱹᱛᱤᱨ ᱱᱩᱠᱩ ᱮᱴᱟᱜ ᱡᱟᱹᱛᱤ ᱠᱚ ᱡᱟᱦᱟᱸ ᱵᱤᱱ ᱢᱮᱱᱮᱜᱼᱟ ᱦᱤᱱᱫᱩ ᱛᱟ ᱤᱭᱟᱹ ᱮᱴᱟᱜ ᱥᱟᱱᱛᱟᱲ ᱫᱚ ᱵᱟᱝ ᱠᱟᱛᱮ ᱩᱱᱠᱩ ᱦᱚᱸ ᱱᱚᱰᱮ ᱫᱚ ᱱᱚᱣᱟ ᱞᱮᱠᱟ ᱫᱚ ᱱᱚᱰᱮ ᱱᱚᱣᱟ ᱜᱷᱟᱴ ᱨᱮᱫᱚ ᱵᱟᱝᱟ ᱜᱮ ᱟᱹᱞᱤᱧᱟᱜ ᱢᱚᱛᱚ ᱫᱚ, ᱟᱹᱞᱤᱧᱟᱜ ᱵᱚᱠᱛᱚ᱾ ᱟᱨ ᱚᱠᱟ ᱨᱮ ᱦᱩᱭᱩᱜ ᱠᱟᱱᱟ ᱚᱱᱟ ᱵᱟᱹᱞᱤᱧ ᱵᱟᱲᱟᱭ ᱟᱠᱟᱫᱼᱟ᱾ ᱵᱟᱝᱟ, ᱵᱟᱝᱟ, ᱱᱚᱣᱟ ᱜᱮ ᱱᱟᱜ ᱯᱩᱥᱴᱟᱹᱣ ᱟᱨ ᱱᱚᱣᱟ ᱜᱮ ᱱᱟᱜ ᱠᱩᱠᱞᱤ ᱥᱟᱶᱛᱮ ᱟᱹᱵᱤᱱ ᱥᱟᱞᱟᱜ ᱜᱟᱯᱟᱞᱢᱟᱨᱟᱣ ᱥᱟᱶᱛᱮ ᱟᱨᱦᱚᱸ ᱡᱮᱢᱚᱱ ᱥᱮᱸᱜᱮᱞ ᱚᱵᱷᱤᱡᱟᱱ ᱨᱮᱱ ᱪᱮ ᱟᱨᱦᱚᱸ ᱫᱤᱥᱚᱢ ᱨᱮᱱ ᱦᱚᱲ ᱠᱚ ᱱᱚᱣᱟ ᱠᱚ ᱵᱟᱰᱟᱭ ᱫᱟᱲᱮᱭᱟᱜ ᱢᱟ ᱡᱮ ᱱᱚᱣᱟ ᱫᱚ ᱱᱚᱣᱟ ᱞᱟᱹᱜᱤᱫ ᱜᱮ ᱱᱟᱦᱟᱜ ᱱᱚᱰᱮ ᱫᱚ ᱵᱟᱝ ᱠᱚ, ᱱᱚᱰᱮ ᱫᱚ ᱱᱟᱦᱟᱜ ᱡᱚᱵᱮ ᱨᱮᱱᱟᱝ ᱪᱮ ᱚᱱᱟ ᱡᱟᱝ ᱵᱟᱦᱟ ᱛᱩᱯᱩ ᱨᱮᱱᱟᱝ ᱫᱚ ᱵᱟᱝᱞᱮ ᱮᱞᱟᱣᱮᱫ ᱠᱚᱣᱟ, ᱪᱮ ᱢᱟᱹᱡᱷᱤ ᱯᱟᱨᱜᱟᱱᱟ ᱥᱤᱥᱴᱮᱢ, ᱟᱵᱚ ᱥᱟᱱᱛᱟᱲᱟᱜ ᱥᱤᱥᱴᱮᱢ ᱛᱮ, ᱥᱟᱱᱛᱟᱲᱟᱜ ᱜᱷᱟᱴ ᱠᱚ ᱡᱟᱦᱟᱸ ᱠᱚ ᱛᱮᱸᱜᱮᱱ ᱟᱠᱟᱱᱟ ᱪᱮ ᱛᱚᱞ ᱟᱠᱟᱱᱟ, ᱚᱱᱟ ᱠᱚᱫᱚ ᱱᱟᱦᱟᱜ ᱵᱟᱝ ᱮᱞᱟᱣ ᱠᱟᱱᱟ᱾ ᱡᱟᱦᱟᱸ ᱞᱮᱠᱟ ᱢᱤᱫᱴᱟᱝ ᱡᱩᱫᱤ ᱦᱤᱱᱫᱩ ᱢᱤᱫᱴᱤᱡ ᱢᱚᱱᱫᱤᱨᱮ ᱵᱮᱱᱟᱣ ᱠᱮᱜᱼᱟ, ᱡᱟᱦᱟᱱᱟᱜ ᱜᱮ ᱵᱮᱱᱟᱣ ᱠᱮᱜᱼᱟᱭ, ᱚᱸᱰᱮ ᱡᱩᱫᱤ ᱥᱟᱨᱱᱟ ᱫᱷᱚᱨᱚᱢ ᱞᱮᱠᱟᱛᱮ ᱫᱮ ᱟᱞᱮ ᱫᱚ ᱱᱚᱰᱮ ᱟᱞᱮ ᱢᱮᱨᱚᱢ ᱪᱮ ᱥᱤᱢ ᱞᱮ ᱵᱚᱸᱜᱟᱭᱮᱭᱟ, ᱪᱮ ᱱᱚᱰᱮ ᱫᱚ ᱟᱞᱮ ᱦᱟᱺᱰᱤ ᱞᱮ ᱵᱚᱸᱜᱟᱭᱟ, ᱱᱚᱝᱠᱟᱱᱟᱜ ᱡᱟᱦᱟᱸ ᱞᱮᱠᱟ ᱵᱟᱠᱚ ᱮᱞᱟᱣᱟ ᱩᱱᱠᱩᱣᱟᱜ ᱥᱚᱨᱵᱚ ᱥᱟᱫᱷᱟᱨᱚᱱ ᱥᱛᱷᱟᱱ ᱨᱮᱦᱚᱸ, ᱦᱳᱭ, ᱦᱳᱭ᱾ ᱚᱱᱠᱟᱜᱮ ᱟᱵᱚ ᱦᱚᱸ ᱟᱵᱚᱣᱟᱜ ᱥᱛᱷᱟᱱ ᱨᱮ ᱥᱚᱨᱵᱚ ᱥᱟᱫᱷᱟᱨᱚᱱ ᱠᱟᱱ ᱨᱮᱦᱚᱸ ᱟᱵᱚ ᱠᱚᱢᱩᱱᱤᱴᱤ ᱠᱚᱣᱟᱜ ᱥᱚᱨᱵᱚ ᱥᱟᱫᱷᱟᱨᱚᱱ ᱠᱟᱱᱟ᱾ ᱡᱟᱦᱟᱸᱭ ᱟᱵᱚ ᱥᱟᱶᱛᱟ ᱠᱷᱚᱱ ᱡᱮ ᱵᱟᱦᱨᱮ ᱠᱟᱱᱟ, ᱩᱱᱤ ᱞᱟᱹᱜᱤᱫ ᱫᱚ ᱥᱚᱨᱵᱚ ᱥᱟᱫᱷᱟᱨᱚᱱ ᱫᱚ ᱵᱟᱝ ᱠᱟᱱᱟ᱾ ᱱᱚᱣᱟ ᱫᱚ ᱦᱟᱱᱮ ᱫᱤᱠᱩ ᱠᱚᱣᱟᱜ ᱡᱟᱦᱟᱸ ᱞᱮᱠᱟ ᱢᱚᱱᱫᱤᱨ ᱠᱚᱨᱮ ᱪᱮ ᱟᱠᱚᱣᱟᱜ ᱡᱟᱦᱟᱸ ᱛᱟᱠᱚ ᱛᱩᱯᱩᱱᱟᱹᱭ ᱜᱷᱟᱴ ᱠᱚᱨᱮ ᱡᱟᱦᱟᱸ ᱞᱮᱠᱟ ᱟᱵᱚ ᱥᱟᱨᱱᱟ ᱫᱷᱚᱨᱚᱢ ᱨᱮᱱ ᱦᱚᱲ ᱫᱚ ᱚᱸᱰᱮ ᱫᱚ ᱟᱵᱚ ᱫᱚ ᱵᱟᱠᱚ ᱛᱩᱯᱩ ᱦᱚᱪᱚ ᱟᱵᱚᱱᱟ, ᱟᱠᱚᱣᱟᱜ ᱫᱚ ᱟᱵᱚ ᱥᱤᱥᱴᱮᱢ ᱛᱮᱫᱚ ᱵᱟᱝ᱾ ᱦᱮᱸ ᱪᱮ? ᱱᱚᱜᱼᱚ ᱱᱚᱣᱟ ᱥᱤᱥᱴᱮᱢ ᱡᱩᱫᱤ ᱠᱚᱨᱟᱣ ᱠᱷᱟᱡ ᱫᱚ ᱟᱠᱚᱣᱟᱜ ᱥᱤᱥᱴᱮᱢ ᱛᱮ, ᱢᱟᱱᱮ ᱟᱠᱚᱣᱟᱜ ᱫᱷᱚᱨᱚᱢ ᱨᱮ ᱵᱚᱞᱚᱱ ᱢᱮ᱾ ᱛᱚ ᱚᱱᱟᱜᱮ ᱱᱚᱣᱟ ᱫᱚ ᱮᱱᱠᱷᱟᱱ ᱱᱚᱰᱮ ᱠᱷᱚᱱ ᱜᱮ ᱠᱞᱤᱭᱟᱨᱚᱜ ᱠᱟᱱᱟ, ᱱᱚᱣᱟ ᱫᱚ ᱟᱵᱚ ᱥᱟᱶᱛᱟ ᱨᱮᱱᱟᱝ ᱥᱚᱨᱵᱚ ᱥᱟᱫᱷᱟᱨᱚᱱ ᱡᱟᱭᱜᱟ ᱠᱟᱱᱟ ᱛᱩᱯᱩᱱᱟᱹᱭ ᱜᱷᱟᱴ ᱫᱚ᱾ ᱟᱵᱚ ᱥᱟᱶᱛᱟ ᱨᱮᱱᱟᱝ ᱟᱹᱨᱤᱪᱟᱹᱞᱤ ᱪᱮ ᱟᱵᱚᱣᱟᱜ ᱥᱟᱶᱛᱟ ᱨᱮᱱᱟᱜ ᱡᱟᱦᱟᱸ ᱞᱮᱠᱟ ᱨᱟᱭᱨᱤᱛ ᱦᱤᱥᱟᱹᱵ ᱛᱮ ᱡᱩᱫᱤ ᱡᱟᱦᱟᱸᱭ ᱠᱚ ᱢᱟᱱᱟᱣᱟ, ᱡᱟᱦᱟᱸᱭ ᱦᱚᱭᱛᱳ ᱮᱴᱟᱜ ᱫᱤᱠᱩ ᱠᱟᱱ ᱨᱮᱦᱚᱸ ᱡᱩᱫᱤ ᱩᱱᱤ ᱥᱟᱨᱱᱟ ᱫᱷᱚᱨᱚᱢ ᱨᱮ ᱦᱮᱡ ᱮᱱᱟᱭ, ᱫᱤᱠᱩ ᱠᱟᱱ ᱨᱮᱦᱚᱸ ᱡᱩᱫᱤ ᱥᱟᱨᱱᱟ ᱫᱷᱚᱨᱚᱢ ᱨᱮ ᱦᱮᱡ ᱮᱱᱟᱭ, ᱫᱷᱚᱨᱚᱢ ᱨᱮ ᱠᱟᱛᱷᱟ, ᱮᱱᱠᱷᱟᱡ ᱫᱚ ᱩᱱᱤ ᱫᱚᱵᱚᱱ ᱠᱚᱨᱟᱣ ᱦᱚᱪᱚᱣᱟᱭ ᱜᱮᱭᱟ᱾ ᱚᱱᱟ ᱜᱮ ᱠᱟᱛᱷᱟ ᱫᱚ ᱦᱩᱭᱱᱟ᱾ ᱦᱮᱸ᱾ ᱵᱤᱦᱟ ᱵᱟᱯᱞᱟ, ᱪᱷᱟᱹᱴᱭᱟᱹᱨ, ᱡᱮᱛᱮᱭᱟᱜ ᱡᱩᱫᱤ ᱟᱵᱚᱣᱟᱜ ᱥᱚᱢᱟᱡᱽ ᱞᱮᱠᱟᱛᱮ ᱟᱵᱚᱨᱮᱱ ᱦᱚᱲ ᱠᱚ ᱢᱮᱥᱟ ᱠᱟᱛᱮ ᱠᱚ ᱠᱚᱨᱟᱣ ᱫᱟᱲᱮᱭᱟᱜ ᱠᱟᱱᱟ, ᱚᱱᱟ ᱢᱟ ᱦᱩᱭᱩᱜ ᱠᱟᱱᱟ ᱵᱷᱟᱨᱚᱛ ᱢᱤᱫᱴᱟᱝ ᱱᱤᱨᱚᱯᱮᱠᱠᱷᱚ ᱪᱮ ᱨᱟᱥᱴᱨᱚ ᱞᱮᱠᱟ ᱥᱮ ᱤᱫᱤ ᱫᱟᱲᱮᱭᱟᱜ ᱞᱮᱠᱟ, ᱚᱱᱟ ᱡᱩᱫᱤ ᱞᱮᱠᱟᱛᱮ ᱠᱟᱹᱢᱤ ᱠᱷᱟᱱᱮ, ᱮᱱᱠᱷᱟᱱ ᱫᱚ ᱩᱱᱤᱭᱟᱜ ᱫᱚᱵᱚ ᱠᱚᱨᱟᱣ ᱠᱷᱟᱱ ᱵᱚ ᱠᱚᱨᱟᱣ ᱫᱟᱲᱮᱭᱟᱜᱼᱟ᱾ ᱚᱱᱟ ᱫᱚ ᱟᱵᱚᱨᱮᱱ ᱯᱟᱨᱜᱟᱱᱟ ᱠᱚ, ᱟᱵᱚᱨᱮᱱ ᱯᱟᱨᱜᱟᱱᱟ ᱠᱚ, ᱚᱱᱟ ᱫᱚ, ᱦᱳᱭ, ᱚᱱᱟ ᱫᱚ ᱟᱨᱦᱚᱸ ᱜᱟᱯᱟᱞᱢᱟᱨᱟᱣ ᱠᱟᱛᱮ ᱵᱚᱱ ᱤᱭᱟᱹ ᱫᱟ᱾ ᱴᱷᱤᱠ ᱜᱮᱭᱟ᱾ ᱱᱚᱣᱟ ᱜᱮ ᱟᱹᱰᱤ ᱱᱟᱯᱟᱭ, ᱱᱚᱣᱟ ᱠᱚᱜᱮ ᱠᱞᱤᱭᱟᱨ ᱧᱚᱜᱚᱜᱼᱟ ᱠᱟᱛᱷᱟ ᱛᱮᱫᱚ, ᱦᱮᱸ ᱪᱮ? ᱟᱨᱦᱚᱸ ᱱᱚᱝᱠᱟ ᱜᱮ ᱱᱟᱦᱟᱜ ᱜᱟᱞᱢᱟᱨᱟᱣ ᱦᱩᱭᱩᱜ ᱜᱮᱭᱟ᱾ ᱟᱪᱪᱷᱟ, ᱟᱨ ᱢᱤᱫᱴᱟᱝ ᱠᱟᱛᱷᱟ ᱞᱤᱧ ᱢᱮᱱᱟ, ᱟᱹᱵᱤᱱ ᱢᱟ ᱱᱟᱦᱟᱜ ᱡᱚᱠᱷᱚᱱ ᱱᱚᱣᱟ ᱢᱟ ᱟᱥᱮᱠᱟ ᱥᱮᱱ ᱠᱷᱚᱡ ᱱᱟᱦᱟᱜ ᱟᱹᱵᱤᱱ ᱫᱚ ᱢᱤᱫᱴᱟᱝ ᱚᱯᱷᱤᱥ ᱵᱮᱭᱟᱨᱟᱨ ᱞᱮᱠᱟ ᱢᱮᱱᱟᱜ ᱵᱤᱱᱟ, ᱥᱮᱠᱨᱮᱴᱟᱨᱤ ᱢᱮᱱᱟᱜ ᱵᱤᱱᱟ, ᱡᱟᱦᱳ ᱪᱟᱸᱜᱟ ᱚᱯᱷᱤᱥ ᱨᱤᱱᱤᱡ᱾ ᱟᱪᱪᱷᱟ, ᱱᱚᱣᱟ ᱠᱚ ᱠᱟᱛᱷᱟ ᱠᱚ, ᱥᱟᱶᱛᱟ ᱨᱮᱱᱟᱜ ᱠᱟᱛᱷᱟ ᱠᱚ, ᱟᱵᱚ ᱢᱤᱫᱴᱟᱝ, ᱚᱱᱟ ᱫᱚ ᱥᱟᱶᱛᱟ ᱨᱮᱱᱟᱜ ᱡᱟᱦᱟᱸ ᱟᱵᱚᱣᱟᱜ ᱠᱳᱱᱳ ᱢᱟᱹᱡᱷᱤ ᱟᱹᱨᱤ ᱵᱮᱵᱚᱥᱛᱷᱟ ᱨᱮᱱ ᱦᱚᱲ ᱠᱚ ᱛᱩᱞᱩᱡ ᱛᱮ ᱜᱟᱯᱟᱞᱢᱟᱨᱟᱣ ᱴᱷᱤᱠᱚᱜᱼᱟ ᱪᱮ ᱢᱤᱫᱴᱟᱝ ᱟᱥᱮᱠᱟ ᱫᱚ ᱢᱤᱫᱴᱟᱝ, ᱚᱱᱟ ᱫᱚ ᱨᱮᱠᱚᱜᱱᱟᱭᱤᱡᱽ, ᱢᱟᱱᱮ ᱨᱮᱡᱤᱥᱴᱟᱨ ᱥᱚᱝᱜᱚᱴᱷᱚᱱ ᱠᱟᱱᱟᱭ, ᱚᱨᱜᱟᱱᱟᱭᱡᱮᱥᱚᱱ, ᱢᱟᱱᱮ NGO ᱱᱟᱦᱟᱜ ᱡᱟᱦᱟᱸ ᱵᱚᱱ ᱢᱮᱱᱮᱫᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱡᱟᱦᱟᱸ ᱞᱮᱠᱟ ᱴᱨᱟᱥᱴ ᱪᱮ NGO ᱠᱚ ᱢᱮᱱᱟᱜᱼᱟ, ᱪᱮ ᱟᱹᱰᱤ ᱜᱟᱱ ᱦᱚᱸ ᱨᱟᱭᱴᱟᱨ ᱮᱥᱳᱥᱤᱭᱮᱥᱚᱱ ᱠᱚ ᱡᱟᱦᱟᱸ ᱞᱮᱠᱟ ᱚᱱᱠᱟᱱᱟᱜ ᱠᱟᱱᱟ᱾ ᱛᱚ ᱱᱚᱝᱠᱟᱱᱟᱜ ᱥᱟᱶᱛᱟ ᱨᱮᱱᱟᱜ ᱜᱟᱯᱟᱞᱢᱟᱨᱟᱣ ᱠᱚᱫᱚ ᱟᱵᱚ ᱟᱥᱮᱠᱟ ᱥᱮᱫ ᱠᱷᱚᱱ ᱜᱟᱯᱟᱞᱢᱟᱨᱟᱣ ᱵᱮᱥᱚᱜᱚᱜᱼᱟ ᱪᱮ ᱟᱵᱚ ᱥᱟᱶᱛᱟ ᱨᱮᱱ ᱢᱟᱹᱡᱷᱤ ᱟᱹᱨᱤ ᱠᱚ ᱱᱚᱝᱠᱟᱱᱟᱜ ᱠᱚᱫᱚ ᱠᱚ ᱫᱚᱨᱵᱟᱨ ᱪᱮ ᱡᱟᱦᱟᱱᱟᱜ ᱜᱟᱯᱟᱞᱢᱟᱨᱟᱣ ᱛᱟᱵᱚ ᱦᱩᱭᱩᱜᱼᱟ, ᱚᱱᱟ ᱫᱚᱠᱚ ᱠᱚᱨᱟᱣ ᱫᱚᱨᱠᱟᱨ ᱠᱟᱱᱟ? ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱵᱮᱥ ᱠᱩᱥᱪᱮᱱ ᱠᱟᱱᱟ᱾ ᱱᱚᱣᱟ ᱠᱩᱥᱪᱮᱱ ᱫᱚ ᱚᱠᱚᱭ ᱦᱚᱸ ᱱᱚᱝᱠᱟ ᱯᱟᱞᱮ ᱵᱟᱠᱚ ᱠᱩᱞᱤᱭᱮᱫ ᱠᱚᱣᱟ, ᱯᱷᱟᱥᱴ ᱯᱟᱞᱮ ᱵᱤᱱ ᱠᱩᱞᱤᱭᱮᱫ ᱞᱤᱧᱟ, ᱟᱨ ᱟᱹᱞᱤᱧᱟᱜ ᱢᱚᱪᱟᱛᱮ ᱟᱹᱞᱤᱧ ᱦᱚᱸ ᱱᱚᱣᱟ ᱜᱮᱞᱤᱧ ᱪᱟᱦᱟᱣᱮᱫᱼᱟ᱾ ᱟᱥᱮᱠᱟ ᱫᱚ ᱦᱩᱭᱩᱜ ᱠᱟᱱᱟ ᱢᱤᱫᱴᱤᱡ ᱮᱥᱳᱥᱤᱭᱮᱥᱚᱱ ᱵᱟ ᱥᱚᱝᱜᱷᱚ ᱠᱟᱱᱟ, ᱟᱹᱞᱤᱧ ᱫᱚᱞᱤᱧ ᱢᱮᱱᱮᱫᱼᱟ ᱱᱤᱛᱚᱜ ᱫᱚ᱾ ᱟᱥᱮᱠᱟ ᱫᱚ ᱢᱤᱫᱴᱤᱡ, ᱢᱮᱱ ᱞᱮᱠᱷᱟᱱ ᱫᱚ ᱚᱠᱟ ᱞᱮᱠᱟ ᱞᱤᱧ ᱢᱮᱛᱟ ᱵᱤᱱᱟ, ᱱᱩᱭ ᱫᱚ ᱢᱤᱫᱴᱤᱡ ᱚᱨᱜᱟᱱᱟᱭᱡᱟᱨ ᱠᱟᱱᱟᱭ ᱞᱮᱠᱟ, ᱵᱟ ᱟᱡ ᱚᱨᱜᱟᱱᱟᱭᱤᱡ ᱟᱭ ᱟᱨ ᱮ ᱯᱟᱥᱱᱟᱣ ᱟᱭ, ᱪᱷᱟᱨᱟᱣᱮᱫ ᱟᱭ᱾ ᱚᱱᱟ ᱪᱮᱫ ᱮ ᱪᱷᱟᱨᱟᱣ, ᱚᱱᱟ ᱫᱚ ᱟᱞᱟᱜᱽ ᱠᱟᱛᱷᱟ, ᱚᱱᱟ ᱫᱚ ᱵᱟᱹᱞᱤᱧ ᱢᱮᱱᱮᱫᱼᱟ᱾ ᱠᱤᱱᱛᱩ ᱟᱹᱵᱤᱱᱟᱜ ᱠᱟᱛᱷᱟ ᱫᱚ, ᱠᱩᱥᱪᱮᱱ ᱫᱚ ᱱᱚᱣᱟ ᱛᱟᱦᱮᱸ ᱠᱟᱱᱟ, ᱢᱤᱫᱴᱤᱡ ᱜᱟᱶᱛᱟ, ᱱᱚᱣᱟ ᱫᱚ ᱦᱩᱭᱩᱜ ᱠᱟᱱᱟ ᱥᱚᱝᱜᱚᱴᱷᱚᱱ ᱠᱟᱱᱟ᱾ ᱥᱚᱝᱜᱚᱴᱷᱚᱱ ᱞᱮᱠᱟᱱ ᱠᱟᱛᱷᱟ ᱠᱟᱱᱟ᱾ ᱱᱩᱭ ᱢᱟᱨᱟᱝᱟ ᱪᱮ ᱱᱩᱭ ᱵᱤᱪᱟᱹᱨᱟ, ᱪᱮ ᱟᱵᱚ ᱡᱮ ᱛᱟᱵᱚ ᱢᱟᱹᱡᱷᱤ ᱯᱟᱨᱜᱟᱱᱟ ᱡᱮ ᱵᱮᱵᱚᱥᱛᱷᱟ ᱢᱮᱱᱟᱜᱼᱟ, ᱥᱤᱥᱴᱮᱢ ᱠᱚ ᱠᱟᱹᱢᱤᱭᱟ, ᱱᱚᱣᱟ ᱫᱚ ᱦᱩᱭᱩᱜ ᱠᱟᱱᱟ ᱥᱤᱥᱴᱮᱢ ᱠᱚ ᱠᱟᱹᱢᱤᱭᱟ᱾ ᱱᱚᱣᱟ ᱫᱚ ᱟᱥᱮᱠᱟ ᱵᱟᱭ ᱠᱟᱹᱢᱤᱭᱟ ᱠᱤ ᱥᱮᱸᱜᱮᱞ ᱚᱵᱷᱤᱡᱟᱱ ᱵᱟᱭ ᱠᱟᱹᱢᱤᱭᱟ, ᱠᱤ ᱟᱞᱟᱜᱽ ᱟᱞᱟᱜᱽ ᱢᱟᱱᱮ ᱯᱟᱨᱥᱚᱱᱟᱞᱤᱴᱤ ᱡᱮ ᱡᱩᱢᱤᱫ ᱠᱟᱛᱮ ᱢᱤᱫᱴᱤᱡ ᱟᱠᱚᱣᱟᱜ ᱢᱟᱱᱮ ᱫᱷᱚᱨᱢᱚ ᱯᱨᱚᱪᱟᱨ ᱞᱮᱠᱟ ᱪᱮ ᱟᱵᱚᱣᱟᱜ ᱟᱹᱨᱤᱪᱟᱹᱞᱤ, ᱱᱚᱣᱟ ᱫᱚ ᱮᱠᱟᱞ ᱜᱮ ᱵᱟᱹᱲᱤᱡᱼᱟ, ᱮᱠᱟᱞ ᱜᱮ ᱵᱟᱹᱲᱤᱡ ᱞᱤᱧ ᱢᱮᱱᱟ᱾ ᱱᱚᱣᱟ ᱫᱚ ᱴᱳᱴᱟᱞ ᱟᱵᱚᱣᱟᱜ ᱥᱚᱢᱟᱡᱽ ᱨᱮ ᱟᱠᱥᱮᱯᱴ ᱜᱮ ᱵᱟᱭ ᱫᱚᱨᱠᱟᱨᱟ᱾ ᱡᱮᱦᱮᱛᱩ ᱱᱤᱛᱚᱜ ᱟᱹᱵᱤᱱ ᱵᱟᱰᱟᱭ ᱠᱟᱱ ᱜᱮᱭᱟᱵᱤᱱ ᱯᱟᱞᱮ, ᱱᱤᱛᱚᱜ ᱟᱥᱮᱠᱟ ᱡᱮ ᱠᱟᱹᱢᱤ ᱠᱟᱱᱟ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ, ᱟᱵᱚᱣᱟᱜ ᱨᱟᱭᱨᱤᱛ ᱵᱟᱧᱪᱟᱣ, ᱩᱱᱤ ᱫᱚ ᱵᱟᱧᱪᱟᱣ ᱠᱟᱛᱷᱟᱭ ᱠᱟᱛᱷᱟᱭᱮᱜᱼᱟ, ᱢᱩᱠᱛᱤ ᱠᱟᱛᱷᱟ ᱠᱟᱛᱷᱟᱭᱮᱜᱼᱟ᱾ ᱢᱮᱱ ᱞᱮᱠᱷᱟᱱ ᱫᱚ ᱱᱚᱣᱟ ᱵᱟᱧᱪᱟᱣ ᱚᱨᱛᱷᱚ ᱜᱮ ᱢᱤᱫᱴᱟᱝ ᱢᱩᱠᱛᱤ ᱨᱮᱭᱟᱜ ᱰᱟᱦᱟᱨ ᱞᱮᱠᱟᱜᱮ᱾ ᱠᱤᱱᱛᱩ ᱛᱮᱦᱮᱧ ᱫᱚ ᱜᱩᱨᱩ ᱜᱚᱢᱠᱮᱭᱟᱜ ᱟᱭᱰᱤᱭᱳᱞᱚᱡᱤ ᱟᱨ ᱛᱮᱦᱮᱧ ᱡᱮ ᱥᱟᱞᱠᱷᱟᱱ ᱢᱩᱨᱢᱩᱣᱟᱜ ᱟᱭᱰᱤᱭᱳᱞᱚᱡᱤ ᱟᱹᱰᱤ ᱟᱠᱟᱥ ᱯᱟᱛᱟᱞ ᱜᱮ ᱧᱮᱞᱚᱜ ᱠᱟᱱᱟ᱾ ᱪᱮᱫᱟᱜ ᱥᱮ ᱦᱟᱹᱱᱤ ᱡᱮ ᱚᱫᱷᱤᱠᱟᱨ ᱠᱟᱛᱷᱟ ᱦᱚᱸᱭ ᱢᱮᱱᱮᱜᱼᱟ, ᱥᱚᱝᱵᱤᱫᱷᱟᱱ ᱠᱟᱛᱷᱟ ᱦᱚᱸᱭ ᱢᱮᱱᱮᱜᱼᱟ, ᱵᱟᱧᱪᱟᱣ ᱠᱟᱛᱷᱟ ᱦᱚᱸᱭ ᱢᱮᱱᱮᱜᱼᱟ, ᱚᱠᱚᱭ? ᱥᱟᱞᱠᱷᱟᱱ ᱠᱟᱛᱷᱟ᱾ ᱠᱤᱱᱛᱩ ᱚᱱᱟ ᱵᱟᱧᱪᱟᱣ ᱠᱟᱛᱷᱟ, ᱚᱫᱷᱤᱠᱟᱨ ᱠᱟᱛᱷᱟ ᱟᱨ ᱡᱚ ᱟᱵᱚ ᱡᱟᱦᱟᱸ ᱥᱚᱝᱵᱤᱫᱷᱟᱱ ᱠᱟᱛᱷᱟ, ᱥᱚᱝᱵᱤᱫᱷᱟᱱ ᱨᱮ ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱩᱱᱤ ᱢᱟ ᱠᱷᱚᱛᱚᱢ ᱨᱮᱭᱟᱜ ᱮ ᱪᱮᱥᱴᱟᱭᱮᱜᱼᱟ᱾ ᱟᱹᱞᱤᱧᱟᱜ ᱵᱟᱰᱟᱭ ᱦᱤᱥᱟᱹᱵ ᱛᱮᱫᱚ, ᱟᱫᱚ ᱪᱮᱫ ᱮ ᱵᱟᱰᱟᱭᱟ ᱚᱱᱟ ᱢᱮᱱᱮᱜᱼᱟ, ᱵᱟᱰᱟᱭ ᱦᱤᱥᱟᱹᱵ ᱛᱮᱫᱚ ᱩᱱᱤ ᱢᱟ ᱥᱚᱝᱵᱤᱫᱷᱟᱱ᱾ ᱟᱪᱪᱷᱟ, ᱟᱵᱚᱣᱟᱜ ᱟᱹᱫᱤᱵᱟᱹᱥᱤ ᱫᱚ ᱚᱠᱟ ᱚᱠᱟ ᱠᱚ ᱤᱫᱤ ᱠᱟᱛᱮ ᱟᱹᱫᱤᱵᱟᱹᱥᱤ ᱵᱚ ᱛᱟᱦᱮᱱ ᱠᱟᱱᱟ? ᱢᱤᱫᱴᱤᱡ ᱦᱩᱭᱩᱜ ᱠᱟᱱᱟ ᱟᱥᱟᱢ ᱨᱮ ᱱᱤᱛᱚᱜ ᱫᱷᱟᱹᱨᱤᱡ ᱟᱵᱚ ᱮᱥᱴᱤ ᱟᱹᱫᱤᱵᱟᱹᱥᱤ ᱫᱚᱵᱚ ᱵᱟᱝ ᱠᱟᱱᱟ᱾ ᱵᱷᱤᱞ ᱠᱚ ᱫᱤᱞᱞᱤ ᱨᱮ ᱠᱚ ᱵᱟᱝ ᱠᱟᱱᱟ᱾ ᱠᱟᱨᱚᱱ ᱫᱚ ᱚᱠᱚᱭ ᱠᱚ ᱞᱟᱹᱭᱟ? ᱠᱟᱨᱚᱱ ᱫᱚ ᱦᱩᱭᱩᱜ ᱠᱟᱱᱟ ᱟᱠᱚᱣᱟᱜ ᱨᱤᱛᱤ ᱨᱮᱣᱟᱡᱽ, ᱵᱷᱟᱥᱟ, ᱵᱷᱮᱥᱚ ᱵᱷᱩᱥᱟ ᱡᱮᱛᱮ ᱵᱚᱫᱚᱞ ᱟᱠᱟᱱᱟ ᱠᱚ᱾ ᱦᱳᱭ, ᱦᱳᱭ᱾ ᱟᱵᱚᱣᱟᱜ ᱟᱹᱫᱤᱢ ᱠᱟᱨᱚᱱ ᱨᱮᱭᱟᱜ ᱡᱮ ᱞᱚᱠᱠᱷᱚᱱ ᱛᱟᱵᱚ ᱢᱮᱱᱟᱜᱼᱟ, ᱚᱸᱰᱮ ᱵᱟᱹᱱᱩᱜᱼᱟ᱾ ᱵᱟᱹᱱᱩᱜᱼᱟ, ᱮᱱᱠᱷᱟᱱ ᱩᱱᱠᱩ ᱫᱚ ᱚᱠᱟ ᱞᱮᱠᱟ ᱨᱮᱠᱚ ᱟᱹᱫᱤᱵᱟᱹᱥᱤ ᱨᱮᱫᱚ ᱠᱚ ᱞᱮᱠᱷᱟᱜᱼᱟ? ᱟᱹᱫᱤᱵᱟᱹᱥᱤ ᱠᱚ ᱯᱟᱨᱴᱤᱠᱩᱞᱟᱨ ᱢᱟᱱᱮ ᱠᱤᱪᱷᱩ ᱠᱤᱪᱷᱩ ᱵᱮᱥ ᱪᱮᱫ ᱠᱚ ᱢᱮᱛᱟᱜ ᱠᱟᱱᱟ, ᱩᱯᱟᱫᱟᱱ ᱛᱟᱦᱮᱱ ᱫᱚᱨᱠᱟᱨ, ᱚᱠᱟ ᱚᱠᱟ ᱤᱫᱤ ᱠᱟᱛᱮ᱾ ᱚᱱᱟ ᱡᱮᱦᱮᱛᱩ ᱚᱸᱰᱮ ᱞᱚᱠᱠᱷᱚᱱ ᱵᱟᱭ ᱧᱮᱞᱚᱜᱼᱟ, ᱩᱱᱤ ᱟᱹᱫᱤᱵᱟᱹᱥᱤ ᱫᱚ ᱚᱠᱟ ᱞᱮᱠᱟᱛᱮ ᱞᱮᱠᱷᱟᱜᱼᱟᱭ? ᱛᱚ ᱚᱱᱟ ᱵᱮᱥᱤᱥ ᱛᱮ ᱫᱩᱞ ᱠᱚ ᱠᱷᱟᱱ, ᱛᱮᱦᱮᱧ ᱡᱩᱫᱤ ᱥᱟᱞᱠᱷᱟᱱ ᱜᱚᱢᱠᱮ ᱠᱟᱹᱢᱤ ᱠᱟᱱᱟᱭ, ᱟᱡ ᱮ ᱞᱟᱹᱭᱮᱜᱼᱟ ᱦᱟᱥᱟ ᱡᱤᱛᱠᱟᱹᱨ, ᱵᱷᱟᱥᱟ ᱡᱤᱛᱠᱟᱹᱨ, ᱡᱟᱹᱛᱤ ᱡᱤᱛᱠᱟᱹᱨ, ᱫᱷᱚᱨᱚᱢ ᱡᱤᱛᱠᱟᱹᱨ, ᱛᱤᱱᱟᱹᱜ ᱡᱤᱛᱠᱟᱹᱨ ᱞᱟᱹᱭ, ᱚᱱᱟ ᱨᱮᱫᱚ ᱟᱞᱮᱭᱟᱜ ᱯᱷᱟᱨᱠ ᱵᱟᱹᱱᱩᱜᱼᱟ᱾ ᱟᱡ ᱮ ᱨᱟᱡᱽᱱᱤᱛᱤ ᱠᱟᱱᱟ, ᱱᱚᱣᱟ ᱢᱤᱫᱴᱮᱡ ᱢᱟᱱᱮ ᱚᱵᱷᱤᱡᱟᱱ ᱠᱟᱱᱟ᱾ ᱚᱵᱷᱤᱡᱟᱱ ᱫᱚ ᱪᱮᱫ? ᱟᱹᱰᱤ ᱜᱟᱱ ᱚᱵᱷᱤᱡᱟᱱ ᱠᱚ ᱵᱮᱱᱟᱣ ᱫᱟᱲᱮᱭᱟᱜᱼᱟ᱾ ᱚᱵᱷᱤᱡᱟᱱ ᱫᱚ ᱵᱟᱝ, ᱟᱹᱵᱤᱱ ᱤᱪᱪᱷᱟ ᱠᱮᱜᱼᱟ ᱵᱤᱱ ᱥᱤᱠᱠᱷᱟ ᱚᱵᱷᱤᱡᱟᱱ ᱵᱤᱱ ᱵᱮᱱᱟᱣ ᱫᱟᱲᱮᱭᱟᱜᱼᱟ, ᱪᱮ ᱡᱟᱦᱟᱱ ᱠᱚᱣᱟᱜ ᱚᱵᱷᱤᱡᱟᱱ ᱵᱤᱱ ᱵᱮᱱᱟᱣ ᱫᱟᱲᱮᱭᱟᱜᱼᱟ, ᱚᱱᱟ ᱠᱟᱛᱷᱟ ᱫᱚ ᱵᱟᱝ ᱠᱟᱱᱟ᱾ ᱟᱹᱞᱤᱧ ᱫᱚ ᱵᱟᱹᱞᱤᱧ ᱢᱮᱱᱟ ᱚᱵᱷᱤᱡᱟᱱ ᱫᱚ ᱪᱮᱫ ᱮ ᱢᱮᱱᱮᱜᱼᱟ, ᱪᱮᱫ ᱫᱚ ᱵᱟᱝ᱾ ᱚᱵᱷᱤᱡᱟᱱ ᱫᱚ ᱴᱷᱤᱠ ᱜᱮᱭᱟ, ᱫᱷᱚᱨᱚᱢ ᱠᱟᱛᱷᱟᱭ ᱠᱟᱛᱷᱟᱭᱮᱜᱼᱟ, ᱞᱟᱠᱪᱟᱨ ᱠᱟᱛᱷᱟᱭ ᱠᱟᱛᱷᱟᱭᱮᱜᱼᱟ, ᱡᱟᱹᱛᱤ ᱥᱟᱶᱛᱮ ᱠᱟᱛᱷᱟ, ᱥᱚᱢᱟᱡᱽ ᱵᱷᱤᱛᱟᱹᱨ ᱨᱮ ᱵᱚᱞᱚ ᱠᱟᱛᱮ ᱨᱟᱡᱽᱱᱤᱛᱤ ᱨᱮᱭᱟᱜ ᱱᱚᱰᱮ ᱡᱮ ᱯᱟᱣᱟᱨ ᱮ ᱯᱩᱥᱮᱜᱼᱟ, ᱚᱱᱟᱜᱮ ᱱᱩᱭ ᱫᱚ ᱥᱚᱢᱟᱡᱽ ᱨᱮ ᱢᱟᱨᱟᱝ ᱫᱷᱳᱠᱟᱭ ᱮᱢᱟ ᱠᱚ ᱠᱟᱱ ᱞᱮᱠᱟ ᱟᱹᱞᱤᱧ ᱞᱤᱧ ᱯᱷᱤᱞᱮᱜᱼᱟ᱾ ᱵᱟᱝ, ᱥᱟᱹᱨᱤ ᱫᱚ ᱥᱟᱹᱨᱤ ᱠᱟᱛᱷᱟ ᱜᱮ, ᱚᱱᱠᱟ ᱜᱮ ᱟᱹᱰᱤ ᱦᱚᱲ ᱠᱚ ᱵᱩᱡᱷᱟᱹᱣᱮᱫ ᱜᱮᱭᱟ᱾ ᱟᱨ ᱟᱹᱞᱤᱧᱟᱜ ᱦᱚᱸ ᱚᱱᱠᱟ ᱜᱮ ᱵᱩᱡᱷᱟᱹᱣ ᱠᱟᱱᱟ᱾ ᱪᱤᱠᱟᱹᱛᱮ ᱩᱱᱤ ᱫᱚ ᱱᱟᱦᱟᱜ ᱢᱤᱫᱴᱟᱝ ᱨᱟᱡᱽᱱᱤᱛᱤ ᱞᱟᱲᱟᱣᱱᱟ ᱦᱤᱥᱟᱹᱵ ᱛᱮ ᱠᱟᱹᱢᱤ ᱠᱟᱱ ᱞᱮᱠᱟ ᱜᱮ ᱱᱟᱦᱟᱜ ᱵᱩᱡᱷᱟᱹᱜ ᱠᱟᱱᱟ, ᱦᱮᱸ ᱪᱮ? ᱟᱨ ᱪᱮᱫ ᱵᱩᱡᱷᱟᱹᱣ ᱫᱚ ᱪᱮᱫ, ᱚᱱᱟ ᱵᱚᱱ ᱧᱮᱞᱮᱫ ᱜᱮᱭᱟ, ᱟᱡ ᱦᱚᱸᱭ ᱴᱷᱤᱠᱟᱹᱭᱮᱫ ᱜᱮᱭᱟ, ᱟᱡ ᱦᱚᱸᱭ ᱢᱮᱱᱮᱫ ᱜᱮᱭᱟ, ᱨᱟᱡᱽᱱᱤᱛᱤ ᱛᱮᱜᱮ ᱦᱟᱹᱥᱤᱞᱚᱜᱼᱟ᱾ ᱟᱫᱚ ᱨᱟᱡᱽᱱᱤᱛᱤ ᱟᱨ ᱢᱤᱫᱴᱤᱡ ᱥᱚᱢᱟᱡᱽ ᱱᱤᱛᱤ, ᱡᱟᱦᱟᱱᱟᱜ ᱟᱵᱚ ᱵᱚᱱ ᱢᱮᱱᱟ, ᱥᱟᱶᱛᱟ ᱟᱹᱨᱤ ᱢᱤᱫᱴᱟᱝ ᱛᱟᱵᱮ, ᱢᱟᱱᱮ ᱡᱟᱦᱟᱸ ᱵᱚᱱ ᱢᱮᱱᱟ ᱪᱮ ᱥᱟᱢᱟᱡᱤᱠ ᱠᱟᱨᱡᱚ ᱟᱨ ᱢᱤᱫᱴᱤᱡ ᱫᱚ ᱦᱩᱭᱩᱜ ᱠᱟᱱᱟ ᱨᱟᱡᱽᱱᱤᱛᱤᱠ ᱠᱟᱨᱡᱚ, ᱚᱱᱟ ᱫᱚ ᱦᱟᱸᱜ ᱵᱷᱤᱱᱟᱹ ᱵᱷᱤᱱᱟᱹ ᱜᱮᱭᱟ ᱛᱟᱵᱚ, ᱴᱷᱤᱠᱟ? ᱟᱫᱚ ᱚᱱᱟ ᱵᱚᱱ ᱥᱚᱲᱮᱭᱮᱫᱼᱟ ᱱᱟᱦᱟᱜ, ᱚᱱᱟ ᱛᱮᱜᱮ ᱱᱟᱦᱟᱜ ᱵᱟᱹᱲᱤᱡᱚᱜ ᱠᱟᱱᱟ, ᱴᱷᱤᱠᱟ? ᱟᱫᱚ ᱱᱚᱜᱼᱚ ᱱᱚᱝᱠᱟᱱᱟᱜ ᱠᱟᱛᱷᱟ ᱠᱚᱜᱮ ᱦᱩᱭᱩᱜ ᱠᱟᱱᱟ, ᱟᱹᱰᱤ ᱜᱟᱱ ᱟᱹᱠᱤᱱ ᱥᱮᱸᱜᱮᱞ ᱚᱵᱷᱤᱡᱟᱱ ᱥᱮᱫ ᱠᱷᱚᱡ ᱟᱠᱚ ᱠᱚ ᱠᱚᱨᱟᱣᱮᱫ ᱜᱮᱭᱟ᱾ ᱟᱨ ᱢᱤᱫᱴᱤᱡ ᱟᱵᱚ ᱥᱟᱶᱛᱟ ᱨᱮ ᱦᱟᱹᱴᱤᱧᱚᱜ ᱠᱟᱱ ᱞᱮᱠᱟ ᱜᱮ ᱧᱮᱞᱚᱜ ᱠᱟᱱᱟ᱾ ᱟᱨ ᱱᱚᱣᱟ ᱵᱚᱱ ᱧᱮᱞᱮᱫ ᱜᱮᱭᱟ, ᱪᱤᱠᱟᱹᱛᱮ ᱱᱚᱜᱼᱚᱭ ᱛᱚ ᱱᱟᱦᱟᱜ ᱚᱱᱟ ᱟᱹᱛᱩ ᱨᱮᱦᱚᱸ ᱵᱚᱱ ᱵᱟᱨ ᱢᱟᱹᱡᱷᱤᱜ ᱠᱟᱱᱟ, ᱢᱟᱱᱮ ᱥᱮᱸᱜᱮᱞ ᱢᱟᱹᱡᱷᱤ ᱪᱮ ᱮᱢᱟᱱ ᱠᱚ, ᱥᱮᱸᱜᱮᱞ ᱥᱟᱶᱛᱟ, ᱱᱚᱝᱠᱟ ᱠᱚ ᱵᱮᱱᱟᱣᱮᱫ ᱛᱮ ᱱᱟᱦᱟᱜ ᱥᱟᱶᱛᱟ ᱨᱮ ᱨᱟᱹᱯᱩᱫᱚᱜ ᱠᱟᱱ ᱞᱮᱠᱟ ᱜᱮ ᱧᱮᱞᱚᱜ ᱠᱟᱱ ᱜᱮᱭᱟ ᱱᱚᱣᱟ ᱫᱚ, ᱡᱟᱦᱟᱸ ᱵᱚᱱ ᱧᱮᱞᱮᱫᱼᱟ᱾ ᱴᱷᱤᱠᱟ? ᱛᱚ ᱟᱹᱰᱤ ᱜᱟᱱ ᱜᱮ ᱱᱚᱝᱠᱟᱱᱟᱜ ᱜᱟᱯᱟᱞᱢᱟᱨᱟᱣ ᱪᱮ ᱱᱚᱝᱠᱟ ᱫᱚ ᱦᱩᱭ ᱫᱟᱲᱮᱭᱟᱜ ᱜᱮᱭᱟ ᱟᱵᱚ ᱵᱷᱤᱛᱤᱨ ᱨᱮ, ᱟᱠᱚ ᱠᱚ ᱵᱷᱤᱛᱤᱨ ᱨᱮ᱾ ᱟᱹᱞᱤᱧ ᱥᱮᱸᱜᱮᱞ ᱚᱵᱷᱤᱡᱟᱱ ᱨᱮᱱ ᱦᱚᱲ ᱥᱟᱞᱟᱜ ᱦᱚᱸ ᱱᱚᱝᱠᱟ ᱜᱮᱞᱤᱧ ᱜᱟᱞᱢᱟᱨᱟᱣᱟ᱾ ᱟᱫᱚ ᱡᱟᱭᱦᱳᱠ, ᱟᱹᱵᱤᱱ ᱥᱟᱞᱟᱜ ᱟᱹᱰᱤ ᱪᱮᱨᱦᱟ ᱞᱟᱝ ᱜᱟᱯᱟᱞᱢᱟᱨᱟᱣ ᱮᱱᱟ᱾ ᱛᱚ ᱢᱩᱪᱟᱹᱫ ᱥᱮᱫ ᱨᱮ ᱚᱱᱠᱟ ᱟᱹᱰᱤ ᱜᱟᱱ ᱤᱥᱩ ᱠᱟᱛᱮ ᱱᱟᱦᱟᱜ ᱵᱚᱱ ᱜᱟᱞᱢᱟᱨᱟᱣ ᱜᱮᱭᱟ ᱛᱟᱭᱚᱢ ᱫᱤᱱ ᱠᱚᱛᱮ, ᱟᱨ ᱱᱚᱝᱠᱟ ᱵᱚᱱ ᱜᱟᱞᱢᱟᱨᱟᱣ ᱤᱫᱤᱭᱟ᱾ ᱟᱨ ᱟᱵᱚ ᱟᱵᱚ ᱵᱚᱱ ᱫᱩᱯᱲᱩᱵ ᱠᱟᱛᱮ ᱦᱚᱸ ᱜᱟᱞᱢᱟᱨᱟᱣ ᱦᱩᱭᱩᱜᱼᱟ, ᱛᱚᱵᱮ ᱮᱱᱟᱝ ᱟᱵᱚ ᱥᱟᱶᱛᱟ ᱨᱮ ᱡᱟᱦᱟᱸ ᱵᱚᱱ ᱦᱟᱹᱴᱤᱧᱚᱜ ᱠᱟᱱᱟ, ᱦᱤᱨᱤᱡ ᱯᱟᱹᱥᱤᱨᱚᱜ ᱠᱟᱱᱟ ᱵᱚᱱ, ᱟᱵᱚ ᱵᱚᱱ ᱡᱩᱢᱤᱫ ᱫᱟᱲᱮᱭᱟᱜᱼᱟ᱾ ᱡᱟᱦᱟᱸ ᱪᱮ ᱱᱟᱦᱟᱜ ᱜᱩᱨᱩ ᱜᱚᱢᱠᱮ ᱛᱤᱠᱤᱱ ᱪᱮ ᱟᱹᱰᱤ ᱜᱟᱱ ᱟᱵᱚᱨᱮᱱ ᱠᱚ ᱢᱮᱱ ᱟᱠᱟᱫ ᱜᱮᱭᱟ, ᱡᱟᱦᱟᱸ ᱠᱚ ᱢᱮᱱ ᱟᱠᱟᱫᱼᱟ, ᱡᱩᱢᱤᱫ ᱜᱮ ᱫᱟᱲᱮ, ᱟᱨ ᱜᱩᱨᱩ ᱜᱚᱢᱠᱮ ᱛᱤᱠᱤᱱᱟᱜ ᱢᱟᱵᱚᱱ ᱵᱟᱲᱟᱭ ᱜᱮᱭᱟ, ᱫᱟᱲᱮ ᱜᱮ ᱫᱷᱚᱱ᱾ ᱛᱚ ᱱᱚᱜᱼᱚ ᱱᱚᱣᱟ ᱦᱚᱸ ᱜᱩᱨᱩ ᱜᱚᱢᱠᱮ ᱛᱤᱠᱤᱱᱟᱜ ᱩᱭᱦᱟᱹᱨ ᱠᱟᱱ ᱜᱮᱭᱟ ᱡᱮ ᱟᱵᱚ ᱥᱟᱶᱛᱟ ᱨᱮᱱ ᱦᱚᱲ ᱠᱚ ᱡᱩᱢᱤᱫᱚᱜ ᱢᱟ᱾ ᱚᱱᱟ ᱤᱫᱤ ᱠᱟᱛᱮ ᱜᱮ ᱱᱟᱦᱟᱜ ᱯᱟᱞᱮᱫ ᱟᱥᱮᱠᱟ ᱞᱮᱠᱟᱱᱟᱜ ᱥᱚᱝᱜᱚᱴᱷᱚᱱ ᱦᱚᱸ ᱠᱤᱱ ᱛᱤᱸᱜᱩ ᱞᱮᱫᱼᱟ ᱡᱮ ᱡᱟᱦᱟᱸ ᱥᱚᱝᱜᱚᱴᱷᱚᱱ ᱛᱮ ᱟᱵᱚ ᱥᱟᱶᱛᱟ ᱨᱮᱱ ᱢᱟᱹᱡᱷᱤ ᱠᱚ ᱪᱮ ᱦᱚᱲ ᱠᱚ ᱟᱵᱚ ᱵᱚᱱ ᱡᱩᱢᱤᱫᱚᱜ ᱢᱟ, ᱥᱟᱶᱛᱟ ᱨᱮᱵᱚᱱ ᱡᱩᱢᱤᱫᱚᱜ ᱢᱟ, ᱱᱚᱣᱟ ᱦᱚᱸ ᱩᱭᱦᱟᱹᱨ, ᱚᱞ ᱢᱟᱱᱮ ᱥᱤᱠᱷᱱᱟᱹᱛ ᱛᱮᱦᱚᱸ ᱡᱟᱦᱟᱸ ᱪᱮ ᱟᱵᱚᱣᱟᱜ ᱢᱤᱫ ᱪᱤᱠᱤ, ᱢᱤᱫ ᱯᱟᱹᱨᱥᱤ, ᱢᱤᱫ ᱯᱟᱹᱨᱥᱤ, ᱢᱤᱫ ᱪᱤᱠᱤ ᱞᱮᱠᱟᱱᱟᱜ ᱵᱚᱱ ᱵᱮᱵᱷᱟᱨ ᱞᱮ ᱛᱮᱵᱚᱱ ᱡᱩᱢᱤᱫ ᱫᱟᱲᱮᱭᱟᱜᱼᱟ᱾ ᱪᱮ ᱟᱵᱚᱣᱟᱜ ᱟᱹᱨᱤᱪᱟᱹᱞᱤ, ᱟᱪᱟᱨ ᱵᱮᱵᱷᱟᱨ ᱠᱚᱦᱚᱸ ᱡᱟᱦᱟᱸ ᱠᱚ ᱛᱟᱵᱚ ᱨᱟᱭᱨᱤᱛ ᱠᱚ ᱢᱮᱱᱟᱜᱼᱟ, ᱱᱚᱣᱟ ᱠᱚᱵᱚᱱ ᱵᱟᱧᱪᱟᱣ ᱫᱚᱦᱚ ᱞᱮᱠᱷᱟᱡ ᱫᱚ ᱟᱵᱚ ᱵᱚᱱ ᱵᱟᱧᱪᱟᱣᱟ, ᱟᱵᱚᱣᱟᱜ ᱥᱟᱶᱛᱟ ᱵᱟᱧᱪᱟᱣᱟ᱾ ᱱᱚᱜᱼᱚ ᱱᱚᱝᱠᱟᱱᱟᱜ ᱩᱭᱦᱟᱹᱨ ᱜᱮ ᱯᱟᱞᱮ ᱜᱩᱨᱩ ᱜᱚᱢᱠᱮ ᱛᱟᱹᱠᱤᱱ ᱱᱩᱠᱤᱱ ᱩᱭᱦᱟᱹᱨ ᱞᱮᱫ ᱛᱮ ᱟᱥᱮᱠᱟ ᱫᱚᱠᱤᱱ ᱵᱮᱱᱟᱣ ᱟᱠᱟᱫ᱾ ᱱᱚᱣᱟ ᱠᱟᱹᱢᱤ ᱜᱮ, ᱠᱟᱹᱢᱤ ᱫᱚ ᱯᱟᱞᱮ ᱮ ᱠᱟᱹᱢᱤ ᱠᱟᱱᱟ ᱟᱥᱮᱠᱟ ᱦᱚᱸ, ᱡᱮ ᱱᱚᱝᱠᱟᱱ ᱠᱚᱜᱮ ᱟᱵᱚ ᱵᱚᱱ ᱡᱩᱢᱤᱫ ᱢᱟ, ᱟᱹᱞᱤᱧᱟᱜ ᱦᱤᱥᱟᱹᱵ ᱛᱮᱦᱚᱸ, ᱦᱮᱸ ᱥᱮ᱾ ᱟᱫᱚ ᱜᱚᱢᱠᱮ, ᱱᱟᱥᱮᱱᱟᱜ ᱯᱚᱭᱮᱱᱴ ᱞᱤᱧ ᱢᱮᱱᱟ, ᱟᱹᱰᱤ ᱵᱮᱥ ᱠᱟᱛᱷᱟ ᱵᱤᱱ ᱢᱮᱱᱮᱫᱼᱟ᱾ ᱜᱩᱨᱩ ᱜᱚᱢᱠᱮ ᱟᱭᱰᱤᱭᱳᱞᱚᱡᱤ ᱡᱟᱦᱟᱸ ᱵᱤᱱ ᱢᱮᱱ ᱠᱮᱜᱼᱟ, ᱚᱱᱟ ᱢᱟ ᱚᱠᱚᱭ ᱜᱩᱨᱩ ᱜᱚᱢᱠᱮᱭᱟᱜ ᱠᱟᱛᱷᱟ ᱵᱟᱝ ᱠᱟᱱ ᱫᱚ, ᱚᱠᱚᱭ ᱟᱵᱚ ᱥᱟᱱᱛᱟᱲ ᱥᱚᱢᱟᱡᱽ ᱨᱮᱱ ᱟᱹᱫᱤᱵᱟᱹᱥᱤ ᱠᱟᱛᱷᱟ ᱜᱮ ᱟᱲᱟᱝ ᱜᱮ ᱵᱟᱭ ᱚᱰᱚᱠ ᱠᱟᱛᱷᱟ᱾ ᱟᱫᱚ ᱱᱩᱭ ᱫᱚ ᱥᱟᱞᱠᱷᱟᱱ ᱢᱩᱨᱢᱩ ᱛᱟᱵᱚ ᱠᱟᱹᱢᱤ ᱠᱟᱱᱟ ᱛᱟᱵᱚ ᱟᱵᱚᱣᱟᱜ ᱥᱚᱢᱟᱡᱽ ᱪᱮᱛᱟᱱ ᱨᱮ ᱡᱮ ᱵᱟᱧᱪᱟᱣ ᱧᱩᱛᱩᱢ ᱛᱮ ᱡᱮ ᱜᱚᱡᱟᱜ ᱠᱟᱨᱡᱚᱠᱨᱚᱢ ᱡᱮ ᱤᱫᱤᱭᱮᱫᱼᱟ, ᱚᱱᱟ ᱫᱚ ᱟᱹᱞᱤᱧ ᱦᱚᱸ ᱠᱩᱞᱤ ᱥᱟᱱᱟ ᱞᱤᱧᱟ, ᱟᱯᱮ ᱠᱚᱣᱟᱜ ᱢᱚᱛᱟᱢᱚᱛ ᱚᱠᱟ ᱞᱮᱠᱟ ᱛᱟᱵᱚ ᱵᱟᱹᱞᱤᱧ ᱵᱟᱲᱟᱭ ᱫᱟᱲᱮᱭᱟᱜᱼᱟ ᱱᱟᱦᱟᱜ᱾ ᱯᱷᱟᱥᱴ ᱴᱟᱭᱤᱢ ᱵᱚ ᱪᱤᱱᱦᱟᱹᱯᱚᱜ ᱠᱟᱱᱟ, ᱯᱷᱟᱥᱴ ᱴᱟᱭᱤᱢ ᱱᱚᱢᱵᱚᱨ ᱚᱠᱟ ᱠᱷᱚᱱᱟᱜ ᱵᱤᱱ ᱧᱟᱢ ᱠᱟᱛᱮ ᱵᱤᱱ ᱤᱭᱟᱹᱭᱮᱫᱼᱟ, ᱚᱱᱟ ᱢᱟ ᱵᱟᱹᱞᱤᱧ ᱢᱮᱱ ᱫᱟᱲᱮᱭᱟᱜ ᱠᱟᱱᱟ᱾ ᱱᱚᱜᱼᱚᱭ ᱡᱮ ᱟᱹᱨᱤᱪᱟᱹᱞᱤ ᱧᱩᱛᱩᱢ ᱛᱮ ᱵᱚᱫᱚᱞᱮᱫ ᱠᱚᱣᱟ, ᱚᱱᱟ ᱪᱮᱛᱟᱱ ᱫᱚ ᱛᱤᱱᱟᱹᱜ ᱵᱮᱥᱚᱜᱚᱜ ᱠᱟᱱᱟ? ᱵᱟᱞᱮ ᱮᱠᱟᱞ ᱜᱮ ᱵᱟᱞᱮ ᱠᱩᱥᱤᱭᱟᱜ ᱠᱟᱱᱟ᱾ ᱵᱟᱝ, ᱱᱚᱣᱟ ᱠᱟᱹᱢᱤ ᱠᱚᱫᱚ ᱟᱹᱞᱤᱧᱟᱜ ᱦᱤᱥᱟᱹᱵ ᱛᱮᱦᱚᱸ, ᱯᱟᱨᱥᱚᱱᱟᱞ ᱦᱤᱥᱟᱹᱵ ᱛᱮᱦᱚᱸ ᱵᱤᱱ ᱠᱩᱞᱤ ᱞᱤᱧ ᱠᱷᱟᱡ ᱫᱚ, ᱱᱚᱣᱟ ᱟᱹᱠᱤᱱ ᱡᱟᱦᱟᱸ ᱞᱮᱠᱟ ᱠᱤᱱ ᱠᱟᱹᱢᱤ ᱠᱟᱱᱟ ᱨᱟᱡᱽᱱᱤᱛᱤ ᱥᱟᱶᱛᱮ ᱥᱚᱢᱟᱡᱽ ᱨᱮ ᱵᱚᱫᱚᱞ ᱞᱟᱹᱜᱤᱫ, ᱱᱚᱣᱟ ᱫᱚ ᱟᱹᱞᱤᱧᱟᱜ ᱦᱤᱥᱟᱹᱵ ᱛᱮᱦᱚᱸ ᱵᱷᱩᱞ ᱠᱤᱱ ᱠᱟᱹᱢᱤ ᱠᱟᱱᱟ᱾ ᱪᱤᱠᱟᱹᱛᱮ ᱟᱵᱚ ᱥᱟᱶᱛᱟ ᱨᱮ ᱫᱚ ᱟᱵᱚ ᱟᱹᱨᱤᱪᱟᱹᱞᱤ ᱵᱤᱱ ᱵᱚᱫᱚᱞ ᱞᱮᱠᱷᱟᱡ ᱫᱚ ᱟᱹᱵᱤᱱ ᱪᱮᱠᱟᱛᱮᱵᱤᱱ ᱵᱚᱫᱚᱞᱚᱜ, ᱟᱵᱤᱱ ᱪᱮᱠᱟᱛᱮᱵᱤᱱ ᱵᱟᱧᱪᱟᱣᱟ? ᱢᱤᱫᱴᱤᱡ ᱡᱩᱫᱤ ᱟᱹᱵᱤᱱᱟᱜ ᱵᱚᱸᱜᱟ ᱵᱩᱨᱩ ᱥᱤᱥᱴᱮᱢ ᱜᱮ ᱡᱩᱫᱤ ᱵᱤᱱ ᱵᱚᱫᱚᱞᱟ, ᱫᱤᱠᱩ ᱞᱮᱠᱟ ᱵᱤᱱ ᱵᱚᱸᱜᱟᱜᱼᱟ, ᱮᱱᱠᱷᱟᱱ ᱵᱤᱱ ᱫᱤᱠᱩᱭᱮᱱᱟ᱾ ᱟᱫᱚ ᱚᱱᱟ ᱟᱵᱚᱣᱟᱜ ᱥᱤᱥᱴᱮᱢ ᱡᱟᱦᱟᱸ ᱵᱮᱥᱟ, ᱠᱷᱟᱨᱟᱯ ᱡᱤᱱᱤᱥ ᱠᱚᱫᱚ ᱡᱟᱦᱟᱱᱟᱜ ᱠᱟᱱᱟ, ᱟᱵᱚᱣᱟᱜ ᱵᱟᱹᱲᱤᱡ ᱡᱤᱱᱤᱥ ᱠᱚᱫᱚ ᱚᱱᱟ ᱫᱚ ᱥᱟᱦᱟ ᱫᱚᱨᱠᱟᱨ ᱠᱟᱱᱟ᱾ ᱮᱱᱠᱷᱟᱱ ᱡᱟᱦᱟᱸ ᱡᱤᱱᱤᱥ ᱛᱟᱵᱚ ᱟᱵᱚᱣᱟᱜ ᱫᱚ ᱵᱟᱭ ᱵᱟᱹᱲᱤᱡᱼᱟ, ᱦᱚᱭᱛᱳ ᱵᱟᱭ ᱵᱮᱥ ᱨᱮᱦᱚᱸ ᱵᱟᱭ ᱵᱟᱹᱲᱤᱡᱼᱟ, ᱚᱱᱟ ᱠᱚᱫᱚ ᱟᱵᱚᱣᱟᱜ ᱯᱚᱨᱚᱢᱯᱚᱨᱟ ᱦᱤᱥᱟᱹᱵ ᱛᱮ ᱚᱱᱟ ᱫᱚᱵᱚᱱ ᱥᱟᱵ ᱫᱚᱦᱚ ᱠᱟᱜᱼᱟ᱾ ᱡᱟᱦᱟᱸ ᱞᱮᱠᱟ ᱢᱤᱫᱴᱟᱝ ᱠᱟᱛᱷᱟ ᱞᱤᱧ ᱞᱟᱹᱭ ᱟᱵᱤᱱ ᱠᱟᱱᱟ, ᱟᱵᱚ ᱱᱚᱜᱼᱚᱭ ᱱᱟᱦᱟᱜ ᱱᱤᱛᱚᱜ ᱫᱚ ᱦᱟᱺᱰᱤ ᱵᱚᱸᱜᱟ ᱡᱟᱦᱟᱸ ᱱᱤᱛᱚᱜ ᱟᱞᱟᱝᱟᱜ ᱜᱟᱯᱟᱞᱢᱟᱨᱟᱣ ᱵᱷᱤᱛᱤᱨ ᱨᱮᱜᱮ ᱡᱟᱦᱟᱸ ᱢᱤᱫᱴᱟᱝ ᱤᱥᱩ ᱠᱟᱱᱟ, ᱦᱟᱺᱰᱤ ᱵᱚᱸᱜᱟ᱾ ᱦᱳᱭ᱾ ᱛᱚ ᱦᱟᱺᱰᱤ ᱵᱚᱸᱜᱟ ᱟᱨ ᱦᱟᱺᱰᱤ ᱧᱩ ᱵᱩᱞ, ᱚᱱᱟ ᱫᱚ ᱦᱩᱭᱩᱜ ᱠᱟᱱᱟ ᱵᱟᱱᱟᱨ ᱵᱷᱤᱱᱟᱹ ᱵᱷᱤᱱᱟᱹ ᱡᱤᱱᱤᱥ ᱠᱟᱱᱟ᱾ ᱚᱱᱟ ᱫᱚ ᱵᱟᱱᱟᱨ ᱵᱷᱤᱱᱟᱹ ᱵᱷᱤᱱᱟᱹ ᱡᱤᱱᱤᱥ ᱠᱟᱱᱟ᱾ ᱟᱨ ᱵᱟᱯᱞᱟ ᱵᱤᱦᱟᱹ ᱨᱮᱦᱚᱸ ᱟᱵᱚ ᱵᱟᱨ ᱨᱚᱠᱚᱢᱟᱜ ᱦᱟᱺᱰᱤ ᱵᱚᱱ ᱪᱚᱞᱚᱱ ᱢᱮᱱᱟᱜᱼᱟ, ᱪᱮ ᱵᱮᱵᱷᱟᱨ ᱢᱮᱱᱟᱜᱼᱟ᱾ ᱢᱤᱫᱴᱤᱡ ᱫᱚ ᱦᱩᱭᱩᱜ ᱠᱟᱱᱟ ᱵᱚᱸᱜᱟ ᱵᱟᱠᱷᱨᱟ, ᱢᱤᱫᱴᱤᱡ ᱫᱚ ᱦᱩᱭᱩᱜ ᱠᱟᱱᱟ ᱧᱩ ᱢᱮᱞᱟ ᱵᱟᱠᱷᱨᱟ᱾ ᱦᱮᱸ ᱪᱮ? ᱪᱮ ᱢᱚᱬᱮ ᱦᱚᱲ ᱵᱚᱠᱚ ᱵᱟᱠᱷᱨᱟ, ᱵᱟᱠᱷᱟᱡ ᱯᱮᱲᱟ ᱠᱚ ᱞᱟᱹᱜᱤᱫ᱾ ᱟᱵᱚ ᱚᱠᱟᱛᱮᱫ ᱟᱵᱚᱣᱟᱜ ᱫᱚ ᱠᱷᱟᱨᱟᱯ ᱠᱟᱱᱟ, ᱚᱱᱮ ᱚᱱᱟ ᱟᱵᱚᱣᱟᱜ ᱵᱟᱲᱟᱭ ᱫᱚᱨᱠᱟᱨ, ᱚᱠᱟᱛᱮᱫ ᱫᱚ ᱵᱟᱹᱲᱤᱡᱟᱜ ᱠᱟᱱᱟ, ᱚᱠᱟᱛᱮ ᱟᱵᱚᱣᱟᱜ ᱥᱟᱶᱛᱟ ᱠᱷᱟᱨᱟᱯᱚᱜ ᱠᱟᱱᱟ, ᱚᱱᱟ ᱟᱵᱚ ᱵᱟᱲᱟᱭ ᱫᱚᱨᱠᱟᱨ᱾ ᱡᱮ ᱟᱵᱚᱣᱟᱜ ᱦᱟᱺᱰᱤ ᱵᱚᱱ ᱪᱚᱰᱚᱨᱮᱜᱼᱟ, ᱚᱱᱟ ᱪᱚᱰᱚᱨ ᱦᱟᱺᱰᱤ ᱡᱚᱠᱷᱚᱱ ᱵᱚᱱ ᱯᱷᱩᱲᱩᱜ ᱛᱮᱵᱚᱱ ᱧᱩᱭᱮᱜᱼᱟ, ᱪᱚᱰᱚᱨ ᱡᱚᱦᱚᱜ ᱪᱮ ᱵᱚᱸᱜᱟ ᱡᱚᱦᱚᱜ, ᱚᱱᱟᱛᱮ ᱟᱵᱚ ᱵᱚᱱ ᱵᱩᱞᱩᱜ ᱠᱟᱱᱟ ᱪᱮ ᱟᱵᱚᱣᱟᱜ ᱥᱟᱶᱛᱟ ᱵᱟᱹᱲᱤᱡᱚᱜ ᱠᱟᱱᱟ, ᱪᱮ ᱟᱵᱚ ᱡᱮ ᱚᱱᱟ ᱧᱩ ᱵᱮᱞᱟ ᱦᱟᱺᱰᱤ ᱪᱮ ᱟᱵᱚᱣᱟᱜ ᱠᱤᱨᱤᱧ ᱟᱹᱠᱷᱨᱤᱧ ᱦᱟᱺᱰᱤ ᱠᱚᱛᱮ ᱧᱩ ᱵᱩᱞ ᱛᱚᱦᱮᱞ ᱠᱟᱛᱮ ᱥᱟᱶᱛᱟ ᱢᱤᱫᱴᱤᱡ ᱵᱚᱫᱱᱟᱢᱚᱜ ᱠᱟᱱᱟᱭ, ᱚᱱᱟ ᱟᱵᱚ ᱢᱤᱫᱴᱤᱡ, ᱚᱱᱟ ᱢᱤᱫᱴᱤᱡ ᱟᱵᱚ ᱰᱤᱯᱷᱟᱨᱮᱱᱥ ᱢᱤᱫᱴᱤᱡ ᱵᱟᱲᱟᱭ ᱦᱩᱭᱩᱜ ᱟᱵᱚᱱᱟ᱾ ᱟᱫᱚ ᱩᱱᱠᱩ ᱢᱟ ᱚᱱᱮ, ᱢᱟᱱᱮ, ᱚᱱᱮ ᱱᱟᱦᱟᱜ ᱠᱚ ᱢᱮᱱᱮᱜᱼᱟ ᱛᱚ, ᱢᱟᱱᱮ ᱪᱮᱫ, ᱦᱟᱺᱰᱤ ᱵᱚᱸᱜᱟ ᱵᱚᱱ ᱵᱟᱹᱜᱤᱭᱟ᱾ ᱵᱚᱸᱜᱟ ᱵᱟᱹᱜᱤ ᱞᱮᱠᱷᱟᱡ ᱫᱚ ᱟᱹᱞᱤᱧᱟᱜ ᱦᱤᱥᱟᱹᱵ ᱛᱮ ᱪᱮᱫ ᱞᱮᱠᱟ ᱦᱩᱭᱩᱜᱼᱟ? ᱟᱹᱵᱤᱱ ᱡᱩᱫᱤ ᱱᱤᱛᱚᱜ ᱫᱟᱜ ᱢᱟᱹᱰᱤ ᱵᱤᱱ ᱵᱚᱸᱜᱟᱭᱟ, ᱵᱮᱨᱮᱞ ᱫᱟᱜ ᱵᱤᱱ ᱵᱚᱸᱜᱟᱭᱟ, ᱟᱨ ᱢᱤᱫᱴᱤᱡ ᱥᱟᱶᱛᱟ ᱠᱚ ᱚᱰᱚᱠᱮᱜᱼᱟ, ᱟᱞᱮ ᱦᱟᱺᱰᱤ ᱫᱚᱞᱮ ᱵᱚᱸᱫᱟ, ᱟᱞᱮ ᱛᱚᱣᱟ ᱞᱮ ᱵᱚᱸᱜᱟᱭᱟ᱾ ᱟᱨ ᱢᱤᱫ ᱦᱚᱲ ᱠᱚ ᱢᱮᱱᱟ, ᱟᱞᱮ ᱫᱚ ᱦᱟᱺᱰᱤ ᱫᱚᱞᱮ ᱵᱚᱸᱫᱟ, ᱪᱮᱫ ᱠᱚ ᱥᱤᱢ ᱵᱩᱥᱟᱹᱜ ᱪᱮ ᱰᱟᱹᱝᱨᱤ ᱢᱮᱨᱚᱢ ᱡᱟᱦᱟᱸ ᱜᱮ ᱟᱵᱚ ᱥᱟᱶᱛᱟ ᱨᱮᱵᱚᱱ ᱵᱚᱸᱜᱟ ᱠᱚᱣᱟ, ᱡᱟᱦᱮᱨ ᱨᱮ ᱵᱚᱱ ᱵᱚᱸᱜᱟ ᱠᱚᱣᱟ, ᱩᱱᱠᱩ ᱵᱟᱝ ᱵᱚᱸᱜᱟ ᱠᱟᱛᱮ ᱫᱚ ᱱᱚᱰᱤᱭᱟᱹ, ᱠᱮᱞᱟ ᱠᱚ, ᱱᱚᱣᱟ ᱠᱚᱵᱚᱱ ᱵᱚᱸᱜᱟᱭᱟ᱾ ᱮᱱᱠᱷᱟᱡ ᱫᱚ ᱟᱹᱵᱤᱱᱟᱜ ᱥᱟᱶᱛᱟ ᱫᱚ ᱚᱠᱟᱨᱮ ᱵᱟᱧᱪᱟᱣ ᱮᱱᱟ? ᱡᱚᱠᱷᱚᱱ ᱟᱹᱵᱤᱱᱟᱜ ᱱᱚᱣᱟ ᱟᱹᱨᱤᱪᱟᱹᱞᱤ ᱵᱚᱸᱜᱟ ᱵᱩᱨᱩ ᱨᱮᱜᱮ ᱵᱤᱱ ᱵᱚᱫᱚᱞ ᱠᱮᱜᱼᱟ, ᱮᱱᱠᱷᱟᱱ ᱟᱹᱵᱤᱱ ᱢᱟᱵᱤᱱ ᱚᱴᱳᱢᱮᱴᱤᱠ ᱟᱹᱵᱤᱱ ᱛᱮᱜᱮ ᱵᱤᱱ, ᱟᱹᱵᱤᱱᱟᱜ ᱥᱟᱶᱛᱟ ᱢᱟ ᱪᱮ ᱟᱹᱵᱤᱱᱟᱜ ᱚᱥᱛᱤᱛᱛᱚ ᱢᱟ ᱪᱟᱵᱟᱜ ᱠᱟᱱᱟ᱾ ᱱᱚᱜᱼᱚ ᱱᱚᱝᱠᱟᱱᱟᱜ ᱠᱟᱛᱷᱟ ᱦᱩᱭᱩᱜ ᱠᱟᱱᱟ ᱪᱮ᱾ ᱚᱱᱮ ᱚᱱᱟ ᱞᱟᱹᱜᱤᱫ ᱛᱮ ᱟᱹᱠᱤᱱ ᱡᱟᱦᱟᱸ ᱱᱚᱣᱟ ᱥᱟᱶᱛᱟ ᱨᱮ ᱥᱩᱫᱷᱟᱹᱨ ᱞᱮᱠᱟᱱᱟᱜ ᱠᱤᱪᱷᱤ ᱠᱤᱪᱷᱤ ᱠᱤ ᱱᱚᱝᱠᱟ, ᱢᱟᱱᱮ, ᱦᱟᱺᱰᱤ ᱵᱚᱸᱜᱟ ᱵᱚᱱᱫᱚ ᱠᱟᱛᱮ ᱫᱟᱜ, ᱢᱟᱱᱮ ᱵᱮᱨᱮᱞ ᱫᱟᱜ ᱛᱮ ᱵᱚᱸᱜᱟ, ᱱᱚᱣᱟ ᱠᱚᱫᱚ ᱟᱹᱞᱤᱧᱟᱜ ᱦᱤᱥᱟᱹᱵ ᱛᱮᱦᱚᱸ ᱵᱟᱝ ᱴᱷᱤᱠᱚᱜ ᱠᱟᱱᱟ᱾ ᱦᱟᱺᱰᱤ ᱧᱩ ᱪᱮ ᱟᱵᱚ ᱡᱟᱦᱟᱸ ᱠᱚᱨᱮ ᱮᱠᱥᱮᱥ ᱵᱚᱱ ᱵᱮᱵᱷᱟᱨᱮᱜᱼᱟ, ᱪᱮ ᱵᱟᱯᱞᱟ ᱠᱚᱨᱮ ᱦᱚᱸ ᱧᱩ ᱢᱮᱞᱟ ᱞᱮᱠᱟᱱᱟᱜ ᱡᱟᱦᱟᱸ ᱠᱚ ᱠᱟᱱᱟ, ᱡᱟᱦᱟᱸᱛᱮ ᱟᱵᱚᱣᱟᱜ ᱱᱮᱭᱟᱣ ᱛᱟᱯᱟᱢ ᱦᱩᱭᱩᱜ ᱠᱟᱱᱟ ᱪᱮ ᱠᱟᱹᱢᱤ ᱠᱚ ᱥᱩᱥᱟᱹᱨ ᱵᱟᱝ ᱦᱩᱭᱩᱜ ᱠᱟᱱᱟ, ᱱᱚᱝᱠᱟᱱᱟᱜ ᱠᱚᱫᱚ ᱟᱵᱚ ᱫᱩᱲᱩᱵ ᱠᱟᱛᱮ ᱢᱟᱹᱡᱷᱤ ᱢᱚᱬᱮ ᱦᱚᱲ ᱟᱛᱮ ᱱᱚᱣᱟ ᱠᱚᱫᱚ ᱵᱚᱱ ᱠᱚᱱᱴᱨᱳᱞ ᱫᱟᱲᱮᱭᱟᱜᱼᱟ᱾ ᱢᱮᱱᱠᱷᱟᱱ ᱵᱚᱸᱜᱟ ᱛᱮᱫ ᱡᱩᱫᱤ ᱵᱚᱱ ᱵᱟᱹᱜᱤᱭᱟ, ᱮᱱᱠᱷᱟᱡ ᱫᱚ ᱢᱤᱫ ᱫᱤᱱ ᱟᱵᱚ ᱛᱮᱦᱮᱧ ᱦᱟᱺᱰᱤ ᱵᱚᱸᱜᱟ ᱵᱚᱱ ᱵᱟᱹᱜᱤ ᱠᱮᱜᱼᱟ, ᱟᱨᱦᱚᱸ ᱢᱤᱫ ᱡᱮᱱᱟᱨᱮᱥᱚᱱ ᱠᱚ ᱦᱤᱡᱩᱜᱼᱟ, ᱩᱱᱠᱩ ᱫᱚᱠᱚ ᱢᱮᱱᱟ ᱟᱵᱚ ᱫᱚ ᱡᱤᱵᱚ ᱦᱚᱛᱛᱟ ᱫᱚ ᱯᱟᱯ ᱜᱮᱭᱟ, ᱡᱩᱫᱤ ᱠᱚ ᱢᱮᱱᱟ, ᱮᱱᱠᱷᱟᱡ ᱫᱚ ᱚᱸᱰᱮ ᱟᱵᱚ ᱥᱤᱢ ᱵᱩᱥᱟᱹᱜ ᱵᱚᱸᱜᱟ ᱪᱮ ᱢᱮᱨᱚᱢ ᱰᱟᱝᱨᱤ ᱵᱚᱸᱜᱟ ᱠᱚᱦᱚᱸ ᱠᱚ ᱢᱮᱱᱟ ᱟᱵᱚ ᱵᱟᱵᱚ ᱵᱚᱸᱜᱟᱭᱟ᱾ ᱮᱱᱠᱷᱟᱡ ᱫᱚ ᱟᱢᱟᱜ ᱚᱥᱛᱤᱛᱛᱚ ᱫᱚ ᱟᱢ ᱛᱮᱜᱮᱢ ᱨᱟᱹᱯᱩᱫ ᱠᱮᱜᱼᱟ, ᱟᱢ ᱛᱮᱜᱮᱢ ᱵᱟᱹᱜᱤ ᱠᱮᱜᱼᱟ, ᱦᱤᱲᱤᱧ ᱠᱮᱜᱼᱟ, ᱚᱠᱟᱨᱮᱢ ᱛᱟᱦᱮᱸ ᱵᱟᱧᱪᱟᱣ ᱛᱟᱦᱮᱸ?